ᱥᱟᱱᱛᱟᱲ ᱥᱮᱨᱮᱧ ᱮᱱᱡᱚᱭ ᱟᱞᱮ ᱟᱯᱮ᱾ It's my Santali language song. Traditional song. Yes. ᱱᱩᱠᱤᱱ ᱯᱩᱨᱟᱹ ᱮᱱᱡᱚᱭ ᱮᱫᱟ ᱠᱤᱱ᱾ ᱥᱟᱱᱛᱟᱲ ᱥᱮᱨᱮᱧ᱾ ᱟᱵᱚ ᱡᱚᱛᱚ ᱦᱚᱲ ᱵᱚᱱ ᱵᱟᱲᱟᱭᱟ, ᱛᱮᱦᱮᱧᱟᱜ ᱫᱤᱱ ᱨᱮ ᱜᱤᱫᱽᱨᱟᱹ ᱦᱟᱨᱟ ᱵᱩᱨᱩ ᱫᱚ ᱛᱤᱱᱟᱹᱜ ᱠᱚᱥᱴᱚᱣᱟ᱾ ᱤᱧ ᱡᱩᱫᱤ ᱟᱯᱮᱧ ᱠᱩᱞᱤ ᱯᱮᱭᱟ, ᱟᱯᱮ ᱨᱮᱱ ᱫᱚ ᱛᱤᱱᱟᱹᱜ ᱜᱤᱫᱽᱨᱟᱹ ᱢᱮᱱᱟᱜ ᱠᱚᱣᱟ? ᱢᱤᱫᱴᱟᱝ, ᱵᱟᱨᱭᱟ, ᱯᱮᱭᱟ? ᱟᱨ ᱫᱷᱟᱹᱨᱛᱤ ᱨᱮ ᱱᱚᱝᱠᱟ ᱦᱚᱲ ᱦᱚᱸ ᱢᱮᱱᱟᱜ ᱠᱚᱣᱟ, ᱡᱟᱦᱟᱸ ᱨᱮᱱ ᱫᱚ ᱟᱴᱴᱤ, 10ᱴᱤ ᱜᱤᱫᱽᱨᱟᱹ ᱦᱚᱸ ᱢᱮᱱᱟᱜ ᱠᱚᱣᱟ, 15-20ᱴᱤ ᱜᱤᱫᱽᱨᱟᱹ ᱦᱚᱸ ᱢᱮᱱᱟᱜ ᱠᱚᱣᱟ᱾ ᱢᱮᱱᱠᱷᱟᱱ ᱤᱧ ᱛᱮᱦᱮᱧ ᱟᱯᱮ ᱠᱚ ᱢᱤᱫᱴᱟᱝ ᱱᱚᱝᱠᱟᱱ ᱦᱚᱲ ᱥᱟᱞᱟᱜ ᱤᱧ ᱧᱟᱯᱟᱢ ᱦᱚᱪᱚ ᱯᱮ ᱞᱟᱹᱜᱤᱫ, ᱡᱟᱦᱟᱸᱭ ᱨᱮᱱ ᱫᱚ 44 ᱪᱤᱞᱰᱨᱮᱱ ᱢᱮᱱᱟᱜ ᱠᱚᱣᱟ, ᱢᱟᱱᱮ 44ᱴᱤ ᱜᱤᱫᱽᱨᱟᱹ᱾ ᱟᱨ ᱩᱱᱤ ᱫᱚ ᱫᱩᱞᱟᱹᱲ ᱛᱮ ᱱᱚᱰᱮ ᱠᱚ ᱢᱮᱛᱟᱭᱟ ᱢᱟᱢᱟ ᱩᱜᱟᱱᱰᱟ, ᱢᱟᱱᱮ ᱩᱜᱟᱱᱰᱟ ᱨᱤᱱᱤᱡ ᱟᱭᱳ᱾ ᱛᱚ ᱛᱮᱦᱮᱧ ᱫᱚ ᱩᱱᱤ ᱥᱟᱶ ᱜᱮᱵᱚᱱ ᱧᱟᱯᱟᱢᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱱᱩᱭ ᱫᱚ ᱡᱚᱦᱟᱨ ᱜᱮ ᱥᱟᱱᱟᱢ ᱠᱚ, ᱤᱧ ᱦᱟᱸᱥ᱾ ᱡᱚᱦᱟᱨ ᱜᱮ ᱥᱟᱱᱟᱢ ᱠᱚ, ᱤᱧ ᱦᱟᱨᱤᱭᱮᱴ᱾ ᱟᱨ ᱱᱩᱠᱤᱱ ᱥᱟᱱᱛᱟᱲᱤᱧ ᱪᱮᱫ ᱟᱠᱟᱫ ᱠᱤᱱᱟ᱾ ᱛᱚ ᱛᱮᱦᱮᱧ ᱢᱤᱫᱴᱟᱝ ᱤᱱᱴᱟᱨᱮᱥᱴᱤᱝ ᱯᱞᱮᱥ ᱱᱟᱜ ᱞᱮ ᱥᱮᱱᱚᱜ ᱠᱟᱱᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱢᱟ ᱩᱜᱟᱱᱰᱟ ᱢᱮᱱᱛᱮ᱾ ᱟᱨ ᱚᱸᱰᱮ ᱪᱮᱫ ᱠᱷᱟᱹᱛᱤᱨ ᱞᱮ ᱥᱮᱱᱚᱜ ᱠᱟᱱᱟ, ᱚᱱᱟ ᱫᱚ ᱱᱟᱦᱟᱜ ᱞᱟᱹᱭ ᱟᱯᱮᱭᱟᱹᱧ ᱵᱷᱤᱰᱤᱭᱳ ᱨᱮ ᱥᱮᱴᱮᱨ ᱠᱟᱛᱮ, ᱞᱟᱥᱴ ᱢᱳᱢᱮᱱᱴ ᱨᱮ, ᱢᱟᱱᱮ ᱚᱸᱰᱮ ᱵᱷᱤᱰᱤᱭᱳ ᱡᱚᱠᱷᱚᱱ ᱚᱸᱰᱮ ᱥᱮᱴᱮᱨᱚᱜ ᱟᱹᱧ᱾ ᱟᱨ ᱱᱚᱰᱮ ᱱᱟᱦᱟᱜ ᱥᱮᱛᱟᱜ 8 ᱵᱟᱡᱮ ᱞᱮ ᱚᱰᱚᱠ ᱟᱠᱟᱱᱟ, 8, 8:30 ᱵᱟᱡᱮ᱾ ᱱᱚᱰᱮ ᱠᱷᱚᱱ 3 ᱜᱷᱚᱱᱴᱟ ᱨᱮᱭᱟᱜ, 3-4 ᱜᱷᱚᱱᱴᱟ ᱨᱮᱭᱟᱜ ᱰᱨᱟᱭᱤᱵᱷ ᱢᱮᱱᱟᱜᱼᱟ᱾ ᱛᱚ ᱚᱸᱰᱮ ᱱᱟᱦᱟᱜ ᱥᱮᱴᱮᱨᱚᱜ ᱵᱟᱠᱷᱨᱟ ᱠᱟᱹᱴᱤᱡ ᱥᱟᱺᱜᱤᱧ ᱡᱟᱭᱜᱟ ᱞᱮ ᱥᱮᱱᱚᱜ ᱠᱟᱱᱟ, ᱟᱨ ᱮᱠᱥᱯᱮᱱᱥᱤᱵᱷ ᱦᱚᱸ᱾ ᱥᱩᱱᱩᱢ ᱠᱚᱞᱮ ᱫᱩᱞ ᱠᱮᱜᱼᱟ, ᱡᱚᱛᱚ ᱞᱮ ᱨᱮᱰᱤ ᱟᱠᱟᱱᱟ᱾ ᱠᱟᱹᱴᱤᱡ ᱱᱤᱛᱚᱝ ᱚᱠᱟ ᱨᱮᱞᱮ ᱡᱚᱢ ᱵᱟᱲᱟᱭᱟ, ᱛᱟᱨᱯᱚᱨᱮ ᱚᱸᱰᱮ ᱱᱟᱦᱟᱜ ᱞᱮ ᱥᱮᱱᱚᱜᱼᱟ᱾ ᱟᱨ ᱚᱸᱰᱮ ᱨᱮᱭᱟᱜ ᱠᱷᱟᱥᱤᱭᱟᱛ ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜᱼᱟ, ᱢᱩᱪᱟᱹᱫ ᱫᱷᱟᱹᱵᱤᱡ ᱧᱮᱞ ᱯᱮ ᱱᱚᱣᱟ ᱵᱷᱤᱰᱤᱭᱳ᱾ ᱪᱚᱞᱚ᱾ ᱛᱚ ᱱᱤᱛᱚᱝ ᱱᱚᱰᱮ ᱢᱤᱫᱴᱟᱝ ᱨᱟᱥᱚᱱ ᱫᱚᱠᱟᱱ ᱴᱷᱮᱱ ᱞᱮ ᱦᱮᱡ ᱟᱠᱟᱱᱟ᱾ ᱤᱧ ᱡᱟᱦᱟᱸ ᱛᱤᱱᱟᱹᱜ ᱦᱚᱲ ᱞᱟᱥᱴ ᱴᱟᱭᱤᱢ ᱨᱮ ᱵᱩᱨᱩᱱᱰᱤ ᱨᱮ ᱛᱟᱦᱮᱸ ᱡᱚᱠᱷᱟᱜ ᱯᱮ ᱦᱮᱞᱯ ᱞᱤᱫᱤᱧᱟ, ᱚᱱᱟ ᱯᱩᱭᱥᱟᱹ ᱠᱚ ᱢᱮᱥᱟ ᱠᱟᱛᱮ ᱟᱨ ᱤᱧ ᱠᱤᱪᱷᱩ ᱜᱟᱱ ᱯᱩᱭᱥᱟᱹ ᱢᱮᱥᱟ ᱠᱟᱛᱮ ᱤᱧ ᱚᱱᱟ ᱩᱱᱠᱩ ᱯᱷᱮᱢᱤᱞᱤ ᱡᱟᱦᱟᱸ ᱴᱷᱮᱱᱤᱧ ᱥᱮᱱᱚᱜ ᱠᱟᱱᱟ, ᱩᱱᱠᱩ ᱵᱟᱠᱷᱨᱟ ᱱᱚᱰᱮ ᱠᱷᱚᱱ ᱢᱤᱫ ᱪᱟᱸᱫᱚ ᱵᱟᱠᱷᱨᱟ ᱨᱟᱥᱚᱱᱤᱧ ᱤᱫᱤᱭᱮᱭᱟ᱾ ᱢᱤᱫ ᱪᱟᱸᱫᱚ ᱢᱟ ᱵᱟᱝᱟ, ᱮᱴᱞᱤᱥᱴ 15 ᱫᱤᱱ ᱵᱟᱠᱷᱨᱟ ᱨᱟᱥᱚᱱᱤᱧ ᱤᱫᱤᱭᱟ ᱩᱱᱠᱩ ᱮᱢ ᱵᱟᱠᱷᱨᱟ᱾ ᱛᱚ ᱱᱚᱰᱮ ᱱᱟᱦᱟᱜ ᱪᱮᱫ ᱠᱚ ᱱᱟᱦᱟᱜ ᱞᱮ ᱠᱤᱨᱤᱧᱮᱜᱼᱟ, ᱧᱮᱞᱮᱜᱼᱟᱹᱧ᱾ ᱮᱠᱪᱩᱭᱮᱞᱤ ᱱᱚᱰᱮ ᱢᱟ ᱪᱮᱫ ᱠᱚᱠᱚ ᱡᱚᱢᱟ ᱵᱟᱹᱧ ᱵᱟᱲᱟᱭᱟ, ᱛᱚ ᱟᱹᱠᱤᱱ ᱜᱮ ᱱᱟᱦᱟᱜ ᱫᱟᱭᱤᱛᱛᱚᱧ ᱮᱢ ᱟᱠᱟᱫ ᱠᱤᱱᱟ᱾ ᱡᱟᱦᱟᱸ ᱞᱮᱠᱟ ᱞᱟᱥᱴ ᱴᱟᱭᱤᱢ ᱠᱮᱱᱤᱭᱟ ᱨᱮ ᱡᱟᱦᱟᱸ ᱞᱮᱠᱟ ᱦᱳᱥᱴᱮᱞ ᱵᱷᱤᱡᱤᱴ ᱤᱧ ᱥᱮᱱ ᱞᱮᱱᱟ ᱟᱱᱟᱛᱷ ᱜᱤᱫᱽᱨᱟᱹ, ᱩᱱ ᱡᱚᱠᱷᱟᱜ ᱦᱚᱸ ᱨᱟᱥᱚᱱ ᱠᱚᱧ ᱤᱫᱤ ᱞᱮᱜᱼᱟ᱾ ᱛᱚ ᱛᱮᱦᱮᱧ ᱫᱚ ᱟᱨ ᱠᱟᱹᱴᱤᱡ ᱰᱷᱮᱨ ᱧᱚᱜ ᱤᱧ ᱤᱫᱤᱭᱟ, ᱪᱮᱫᱟᱜ ᱥᱮ ᱩᱱᱠᱩ ᱯᱷᱮᱢᱤᱞᱤ ᱨᱮ ᱟᱹᱰᱤ ᱰᱷᱮᱨ ᱦᱚᱲ ᱢᱮᱱᱟᱜ ᱠᱚᱣᱟ᱾ ᱛᱚ ᱫᱮᱞᱟ ᱵᱚᱱ ᱠᱤᱨᱤᱧ ᱞᱮᱜᱮ ᱵᱚᱱ᱾ ᱦᱚᱱᱩᱢᱟᱱ ᱜᱚᱫᱟ ᱞᱮᱠᱟ ᱧᱮᱞᱚᱜ ᱠᱟᱱᱟ, ᱢᱟᱱᱮ ᱱᱩᱱᱟᱹᱜ ᱢᱟᱨᱟᱝ ᱢᱟᱨᱟᱝ᱾ ᱱᱚᱣᱟ ᱫᱚ ᱪᱮᱫ ᱠᱚ ᱢᱮᱛᱟᱜᱟᱜᱼᱟ, ᱦᱤᱲᱤᱧ ᱟᱠᱟᱫ ᱟᱹᱧ᱾ ᱞᱟᱹᱣ ᱞᱮᱠᱟ ᱛᱟᱦᱮᱸ ᱠᱚᱜ ᱫᱚ ᱢᱟᱲᱟᱝ, ᱡᱟᱦᱟᱸ ᱫᱟᱠᱟ ᱠᱚᱠᱚ ᱞᱩᱭ ᱛᱟᱦᱮᱸᱫ ᱚᱱᱟ᱾ ᱠᱤᱱᱛᱩ ᱱᱩᱱᱟᱹᱜ ᱢᱟᱨᱟᱝ ᱟᱜ ᱫᱚ ᱵᱟᱯᱮ ᱧᱮᱞ ᱠᱟᱜᱼᱟ᱾ ᱱᱚᱣᱟ ᱫᱚ ᱠᱟᱹᱴᱤᱡᱟᱜ ᱠᱟᱱᱟ, ᱱᱚᱰᱮ ᱧᱮᱞ ᱯᱮ, ᱱᱚᱣᱟ ᱫᱚ ᱠᱟᱹᱴᱤᱡᱟᱜ ᱠᱟᱱᱟ, ᱱᱚᱣᱟ ᱫᱚ ᱠᱟᱹᱴᱤᱡᱟᱜ ᱠᱟᱱᱟ, ᱵᱟᱴ ᱱᱚᱣᱟ ᱫᱚ ᱢᱟᱨᱟᱝ ᱟᱜ ᱠᱟᱱᱟ᱾ ᱩᱱᱟᱹᱜ ᱢᱟᱨᱟᱝ ᱟᱜ ᱠᱤ ᱱᱩᱱᱟᱹᱜ ᱤᱧᱟᱹᱜ ᱛᱤ ᱥᱚᱢᱟᱱ, ᱢᱟᱱᱮ ᱦᱚᱱᱩᱢᱟᱱ ᱜᱚᱫᱟ ᱞᱮᱠᱟ ᱧᱮᱞᱚᱜ ᱠᱟᱱᱟ᱾ ᱦᱚᱛᱚᱫ, ᱦᱚᱛᱚᱫ, ᱦᱚᱛᱚᱫ ᱪᱮ ᱪᱮᱫ ᱠᱚ ᱢᱮᱛᱟᱜᱟᱜᱼᱟ ᱱᱚᱣᱟ ᱫᱚ? ᱦᱳᱭ, ᱦᱚᱛᱚᱫ ᱜᱮ᱾ ᱰᱟᱹᱰᱩ, ᱵᱟᱝᱟ, ᱰᱟᱹᱰᱩ ᱫᱚ ᱵᱟᱝᱟ, ᱪᱮᱫ? ᱤᱧ ᱦᱤᱲᱤᱧ ᱟᱠᱟᱫᱟᱹᱧ, ᱟᱯᱮ ᱠᱚᱢᱮᱱᱴ ᱠᱟᱛᱮ ᱞᱟᱹᱭᱟᱹᱧ ᱯᱮ᱾ ᱛᱚ ᱱᱚᱰᱮ ᱠᱤᱪᱷᱩ ᱜᱟᱱ ᱥᱚᱵᱽᱡᱤ ᱠᱚᱧ ᱠᱤᱨᱤᱧ ᱵᱟᱲᱟ ᱠᱮᱜᱼᱟ᱾ ᱛᱟᱨᱯᱚᱨᱮ ᱠᱤᱪᱷᱩ ᱜᱟᱱ ᱥᱴᱨᱤᱴ ᱜᱤᱫᱽᱨᱟᱹᱧ ᱧᱟᱢ ᱠᱮᱫ ᱠᱚᱣᱟ, ᱡᱟᱦᱟᱸᱭ ᱥᱟᱞᱟᱜ ᱫᱚ ᱠᱷᱩᱵ ᱤᱧ ᱮᱱᱡᱚᱭ ᱠᱮᱜᱼᱟ ᱠᱤᱪᱷᱤ ᱜᱷᱟᱹᱲᱤᱡ ᱵᱟᱠᱷᱨᱟ᱾ This one. ᱱᱚᱰᱮ ᱨᱟᱥᱚᱱ ᱞᱮ ᱠᱤᱨᱤᱧ ᱟᱠᱟᱫᱼᱟ᱾ ᱱᱚᱰᱮ ᱠᱤᱪᱷᱩ ᱜᱟᱱ ᱪᱟᱣᱞᱮ ᱢᱮᱱᱟᱜᱼᱟ, ᱵᱤᱞᱟᱹᱛᱤ ᱵᱮᱸᱜᱟᱲ ᱠᱚ, ᱥᱟᱵᱚᱱ ᱥᱩᱱᱩᱢ ᱠᱚ᱾ ᱟᱨ ᱮᱠᱪᱩᱭᱮᱞᱤ ᱱᱚᱰᱮ ᱠᱟᱭᱨᱟᱧ ᱦᱟᱛᱟᱣ ᱠᱮᱜᱼᱟ, ᱪᱮᱫᱟᱜ ᱥᱮ ᱱᱚᱰᱮᱱ ᱠᱚ ᱦᱚᱲ ᱟᱹᱰᱤ ᱜᱟᱱ ᱠᱟᱭᱨᱟ ᱠᱚ ᱡᱚᱢᱟ᱾ ᱛᱚ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱡᱮ ᱠᱟᱭᱨᱟᱧ ᱤᱫᱤ ᱞᱮᱠᱷᱟᱱ ᱡᱟᱹᱥᱛᱤ ᱠᱚ ᱠᱩᱥᱤᱭᱟᱜᱼᱟ᱾ ᱪᱟᱣᱞᱮ ᱠᱚᱧ ᱤᱫᱤ ᱧᱚᱜ ᱠᱟᱜᱼᱟ, ᱟᱨ ᱵᱤᱢᱥ ᱠᱚ, ᱡᱟᱦᱟᱸ ᱱᱚᱰᱮ ᱞᱳᱠᱟᱞ ᱡᱚᱢᱟᱜ, ᱯᱮᱸᱭᱟᱡᱽ ᱠᱚ᱾ ᱟᱨ ᱱᱚᱰᱮ ᱠᱤᱪᱷᱩ ᱜᱟᱱ ᱠᱳᱞᱰ ᱰᱨᱤᱝᱠ ᱞᱮ ᱤᱫᱤ ᱠᱟᱜᱼᱟ, ᱪᱮᱫᱟᱜ ᱥᱮ ᱩᱱᱠᱩ ᱜᱤᱫᱽᱨᱟᱹ ᱛᱮ ᱟᱹᱰᱤ ᱜᱟᱱ ᱠᱳᱞᱰ ᱰᱨᱤᱝᱠ ᱠᱚ ᱠᱩᱥᱤᱭᱟᱜᱼᱟ᱾ ᱟᱨ ᱱᱤᱱᱟᱹᱜ ᱨᱟᱥᱚᱱ ᱜᱮ, ᱢᱟᱱᱮ, ᱤᱱᱰᱤᱭᱟᱱ ᱨᱩᱯᱤᱥ ᱛᱮ 10,000 ᱴᱟᱠᱟ, 10,300 ᱴᱟᱠᱟ ᱵᱤᱞ ᱦᱩᱭ ᱞᱮᱱᱟ᱾ ᱟᱨ ᱱᱚᱰᱮᱱᱟᱜ ᱯᱩᱭᱥᱟᱹ ᱛᱮ ᱛᱤᱱᱟᱹᱜ, 4 ᱞᱟᱠᱷ ᱛᱤᱱᱟᱹᱜ ᱦᱩᱭ ᱞᱮᱱᱟ, 5 ᱞᱟᱠᱷ ᱛᱤᱱᱟᱹᱜ ᱦᱩᱭ ᱞᱮᱱᱟ, 5 ᱞᱟᱠᱷ 20 ᱦᱟᱡᱟᱨ ᱪᱮ ᱛᱤᱱᱟᱹᱜ ᱦᱩᱭ ᱞᱮᱱᱟ᱾ ᱢᱟᱱᱮ ᱱᱚᱰᱮ ᱟᱹᱰᱤ ᱠᱚᱥᱴᱞᱤ ᱜᱮᱭᱟ ᱪᱟᱣᱞᱮ ᱠᱤᱞᱳ, ᱢᱟᱱᱮ 100 ᱴᱟᱠᱟ ᱠᱷᱚᱱ ᱡᱟᱹᱥᱛᱤ ᱢᱮᱱᱟᱜᱼᱟ ᱪᱟᱣᱞᱮ ᱠᱤᱞᱳ ᱜᱮ᱾ ᱟᱨ ᱱᱚᱣᱟ ᱠᱚᱦᱚᱸ ᱡᱚᱛᱚ ᱠᱚᱥᱴᱞᱤ ᱜᱮᱭᱟ, ᱯᱮᱸᱭᱟᱡᱽ ᱠᱤᱞᱳ ᱦᱚᱸ ᱟᱹᱰᱤ ᱡᱟᱹᱥᱛᱤ ᱜᱮᱭᱟ᱾ ᱛᱚ ᱚᱱᱟ ᱠᱷᱟᱹᱛᱤᱨ ᱱᱚᱰᱮ ᱢᱟᱱᱮ ᱠᱚᱢ ᱨᱟᱥᱚᱱ ᱦᱩᱭᱱᱟ᱾ ᱫᱷᱚᱨᱚ ᱤᱱᱰᱤᱭᱟ ᱨᱮ ᱱᱤᱱᱟᱹᱜ ᱨᱟᱥᱚᱱᱤᱧ ᱠᱤᱨᱤᱧ ᱠᱮᱭᱟ, ᱮᱱᱠᱷᱟᱱ ᱢᱮᱵᱤ 3-4 ᱦᱟᱡᱟᱨ ᱴᱟᱠᱟ ᱛᱮ ᱦᱩᱭ ᱠᱚᱜᱼᱟ, ᱵᱟᱴ ᱱᱚᱰᱮ ᱟᱹᱰᱤ ᱠᱚᱥᱴᱞᱤ ᱜᱮᱭᱟ᱾ ᱛᱚ ᱤᱧ ᱴᱨᱟᱭ ᱟᱹᱧ ᱮᱴᱞᱤᱥᱴ ᱱᱚᱣᱟ 15 ᱫᱤᱱ ᱵᱟᱠᱷᱨᱟ ᱛᱟᱠᱚ ᱨᱟᱥᱚᱱ ᱦᱩᱭᱩᱜ ᱢᱟ᱾ ᱟᱨ ᱟᱠᱚ ᱯᱷᱮᱢᱤᱞᱤ ᱨᱮᱢᱟ ᱟᱹᱰᱤ ᱰᱷᱮᱨ ᱦᱚᱲ ᱢᱮᱱᱟᱜ ᱠᱚᱣᱟ, ᱥᱳ ᱥᱟᱱᱛᱟᱲ ᱥᱮᱨᱮᱧ ᱮᱱᱡᱚᱭ ᱟᱞᱮ ᱟᱯᱮ᱾ It's my Santali language song. Traditional song. Yes. ᱱᱩᱠᱤᱱ ᱯᱩᱨᱟᱹ ᱮᱱᱡᱚᱭ ᱟᱹᱠᱤᱱ᱾ ᱥᱟᱱᱛᱟᱲ ᱥᱮᱨᱮᱧ ᱨᱮᱱᱟᱜ ᱫᱚᱢ ᱢᱮᱱᱟᱜᱼᱟ, ᱡᱚᱛᱚ ᱦᱚᱲ ᱠᱚ ᱦᱤᱞᱟᱹᱣᱟ᱾ 2.5 ᱜᱷᱚᱱᱴᱟ, 3 ᱜᱷᱚᱱᱴᱟ ᱜᱟᱱ ᱦᱩᱭᱮᱱᱟ ᱞᱮ ᱡᱟᱨᱱᱤᱭᱟ᱾ ᱱᱩᱭᱮ ᱢᱮᱱᱮᱫᱼᱟ, "ᱥᱴᱤᱞ ᱢᱳᱨ, ᱥᱴᱤᱞ ᱢᱳᱨ", ᱱᱩᱭᱮ ᱢᱮᱱᱮᱫᱼᱟ, "ᱵᱟᱝᱟ, ᱯᱟᱨᱚᱢ ᱠᱮᱜᱼᱟ ᱞᱟᱝ᱾" ᱟᱫᱚᱧ ᱢᱮᱛᱟ ᱠᱤᱱ ᱠᱟᱱᱟ, "ᱥᱤᱫᱷᱟᱹ ᱤᱫᱤ ᱠᱟᱛᱮ ᱥᱩᱰᱟᱱ ᱵᱚᱰᱟᱨ ᱨᱮ ᱟᱬᱜᱚ ᱦᱚᱴᱚ ᱠᱟᱹᱧ ᱵᱤᱱ, ᱟᱨ ᱟᱹᱵᱤᱱ ᱫᱚ ᱨᱩᱣᱟᱹᱲ ᱦᱤᱡᱩᱜ ᱵᱤᱱ, 2 ᱫᱤᱱ ᱜᱟᱱ ᱥᱩᱰᱟᱱ ᱨᱤᱧ ᱛᱟᱦᱮᱱᱟ, ᱯᱟᱥᱯᱳᱨᱴ ᱠᱚ ᱵᱟᱹᱧ ᱟᱹᱜᱩ ᱟᱠᱟᱫᱼᱟ, ᱟᱨᱦᱚᱸ ᱨᱩᱣᱟᱹᱲ ᱦᱮᱡ ᱤᱧ ᱱᱚᱰᱮ᱾" ᱟᱨ ᱨᱚᱯᱚᱲ ᱨᱚᱯᱚᱲ ᱛᱮᱞᱮ ᱥᱮᱱᱚᱜ ᱠᱟᱱᱟ᱾ ᱚᱠᱚᱭ ᱠᱚᱪᱚ ᱱᱩᱭᱮ ᱢᱤᱛᱟᱹᱧ ᱠᱟᱱᱟ, "ᱟᱯᱮ ᱤᱱᱰᱤᱭᱟ ᱠᱷᱚᱱ ᱟᱹᱰᱤ ᱜᱟᱱ ᱠᱚᱲᱟ ᱠᱚ ᱯᱨᱚᱯᱳᱡᱤᱝ ᱠᱟᱱᱟ᱾" India guy propose you? India guy propose you? Yeah, India guy. Hi, boss, jebare ko. Yeah, boss, we are going to Kasau. I propose all Indians. Not one. ᱡᱟᱹᱯᱤᱫ ᱞᱮᱜᱼᱟ ᱢᱤᱫ ᱫᱤᱱ, ᱮᱱᱠᱷᱟᱱ ᱤᱱᱰᱤᱭᱟ ᱨᱮᱢᱟ ᱠᱟᱞᱮ, ᱵᱟᱲᱮ᱾ ᱮᱠᱪᱩᱭᱮᱞᱤ ᱤᱱᱰᱤᱭᱟ ᱨᱮᱢᱟ ᱥᱮᱛᱟᱜᱚᱜᱼᱟ ᱛᱤᱱ ᱡᱚᱠᱷᱟ? Disturb. Not disturb. Okay, so ᱤᱱᱰᱤᱭᱟ ᱨᱮ ᱥᱮᱛᱟᱜᱚᱜᱼᱟ ᱛᱤᱱ ᱡᱚᱠᱷᱚᱱ ᱢᱟᱥᱮ? 5 ᱵᱟᱡᱮ᱾ ᱩᱱ ᱡᱚᱠᱷᱚᱱ ᱫᱚ ᱱᱚᱰᱮ ᱫᱚ ᱵᱟᱡᱟᱣ ᱠᱚᱜᱼᱟ ᱧᱤᱫᱟᱹ 2:30 ᱵᱟᱡᱟᱣ ᱠᱚᱜᱼᱟ, ᱴᱷᱤᱠ ᱜᱮᱭᱟ᱾ ᱟᱫᱚ ᱱᱩᱭ ᱫᱚ ᱧᱤᱫᱟᱹ 2:30 ᱵᱟᱡᱮ ᱠᱚ ᱠᱚᱞ ᱠᱟᱛᱮ ᱠᱚ ᱢᱮᱛᱟᱭᱟ, "Hi ma'am, how are you?" ᱱᱩᱭᱮ ᱢᱮᱱᱟ, "ᱩᱱᱟᱹᱜ ᱧᱤᱫᱟᱹ ᱨᱮᱫᱚ ᱪᱮᱫᱟᱜ ᱯᱮ ᱯᱷᱳᱱᱮᱫᱼᱟ?" ᱟᱫᱚ ᱵᱟᱠᱚ ᱵᱟᱲᱟᱭ ᱠᱟᱜᱼᱟ ᱥᱮ ᱥᱟᱵᱥᱠᱨᱟᱭᱵᱟᱨ᱾ ᱱᱤᱛᱚᱜ ᱞᱮ ᱥᱮᱱᱚᱜ ᱠᱟᱱᱟ, ᱛᱤᱱ ᱡᱚᱠᱷᱚᱱ ᱞᱮ ᱥᱮᱴᱮᱨᱚᱜ ᱠᱟᱱᱟ ᱵᱟᱹᱧ ᱵᱟᱲᱟᱭᱟ᱾ ᱮᱠᱪᱩᱭᱮᱞᱤ ᱟᱨᱦᱚᱸ ᱥᱟᱺᱜᱤᱧ ᱜᱮᱭᱟ ᱟᱨ ᱦᱚᱨ ᱱᱚᱝᱠᱟ ᱢᱮᱱᱟᱜᱼᱟ᱾ ᱟᱨ ᱥᱟᱱᱛᱟᱲ ᱥᱮᱨᱮᱧ ᱮᱱᱡᱚᱭ ᱮᱱᱡᱚᱭ ᱛᱮᱞᱮ ᱥᱮᱱᱚᱜ ᱠᱟᱱᱟ, ᱱᱩᱠᱤᱱ ᱦᱚᱸᱧ ᱟᱸᱡᱚᱢ ᱦᱚᱪᱚᱭᱮᱫ ᱠᱤᱱᱟ᱾ ᱟᱨ ᱤᱧ ᱢᱟ ᱧᱤᱫᱟᱹ ᱵᱷᱤᱰᱤᱭᱳ ᱠᱚᱧ ᱮᱰᱤᱴᱤᱝ ᱮᱜᱼᱟ ᱥᱮ, ᱮᱱᱠᱷᱟᱱ ᱧᱤᱫᱟᱹ ᱵᱟᱹᱧ ᱡᱟᱹᱯᱤᱫᱮᱜᱼᱟ᱾ ᱧᱤᱫᱟᱹ 2-3 ᱵᱟᱡᱮ ᱫᱤᱱ ᱜᱤᱧ ᱡᱟᱹᱯᱤᱫᱮᱜᱼᱟ᱾ ᱛᱮᱦᱮᱧ ᱥᱮᱛᱟᱜ ᱨᱤᱧ ᱵᱮᱨᱮᱫ ᱟᱠᱟᱱᱟ, ᱡᱟᱹᱯᱤᱫ ᱥᱟᱱᱟᱧ ᱠᱟᱱᱟ, ᱵᱟᱴ ᱵᱷᱤᱭᱩ ᱴᱨᱟᱵᱷᱮᱞᱤᱝ ᱡᱚᱠᱷᱚᱱ ᱜᱮ ᱡᱟᱹᱯᱤᱫ ᱥᱟᱱᱟᱧᱟ᱾ ᱟᱫᱚ ᱱᱤᱛᱚᱜ ᱵᱷᱤᱭᱩ ᱮᱱᱡᱚᱭ ᱮᱱᱡᱚᱭ ᱛᱤᱧ ᱥᱮᱱᱚᱜ ᱠᱟᱱᱟ, ᱟᱯᱮ ᱦᱚᱸ ᱮᱱᱡᱚᱭ ᱯᱮ᱾ ᱪᱚᱞᱚ᱾ ᱜᱟᱛᱮ ᱛᱤᱧ ᱫᱚ ᱚᱠᱟᱨᱮ, ᱚᱠᱟ ᱫᱟᱨᱮ ᱩᱢᱩᱞ ᱨᱮ, ᱡᱷᱤᱯᱤᱨ ᱡᱷᱤᱯᱤᱨ ᱫᱟᱜ ᱮ ᱡᱟᱹᱲᱤ ᱯᱟᱞᱮ᱾ Okay. She's wife to all India. All Indian. Yes. Not all Indian, only Santal. Because Indian lot of people, only Santal. ᱢᱟᱹᱨ ᱱᱩᱭ ᱫᱚ ᱤᱧ ᱦᱤᱞᱤ ᱠᱟᱱᱟᱭ ᱱᱟᱦᱟᱜ, ᱚᱠᱚᱭ ᱠᱚ ᱤᱧ ᱫᱟᱫᱟ ᱢᱮᱱᱟᱜ ᱯᱮᱭᱟ ᱱᱩᱭᱟ ᱢᱮᱱᱛᱮ᱾ ᱱᱩᱭᱤᱧ ᱢᱮᱛᱟᱭ ᱠᱟᱱᱟ, ᱢᱮᱛᱟᱭ ᱠᱟᱹᱱᱟᱹᱧ, ᱦᱚᱞᱟ ᱫᱟᱬᱟᱱ ᱞᱮ ᱥᱮᱱ ᱞᱮᱱᱟ ᱠᱷᱟᱱ ᱟᱡᱟᱜ ᱢᱟᱭᱤᱠ ᱨᱟᱹᱯᱩᱫ ᱞᱮᱱᱟ, ᱮᱱᱠᱷᱟᱱᱤᱧ ᱢᱮᱛᱟᱭ ᱠᱟᱱᱟ ᱨᱩᱣᱟᱹᱲ ᱞᱮᱱᱠᱷᱟᱱ ᱛᱟᱵᱚᱱ ᱚᱸᱰᱮ ᱠᱷᱚᱱ ᱟᱫᱚ ᱱᱟᱦᱟᱜ ᱢᱟᱭᱤᱠ ᱱᱟᱦᱟᱜ ᱤᱧ ᱠᱤᱨᱤᱧ ᱟᱢᱟ ᱱᱟᱦᱟᱜ᱾ ᱢᱟᱭᱤᱠ ᱱᱟᱦᱟᱜ ᱤᱧ ᱠᱤᱨᱤᱧ ᱟᱢᱟ᱾ ᱟᱫᱚ ᱱᱩᱭᱮ ᱢᱮᱱᱟ, "ᱟᱪᱪᱷᱟ, ᱟᱪᱪᱷᱟ, ᱟᱪᱪᱷᱟ, ᱤᱧ ᱟᱯᱮ ᱤᱱᱰᱤᱭᱟᱱ ᱤᱧ ᱯᱨᱚᱯᱳᱡᱽ ᱠᱮᱫ ᱠᱚᱣᱟ, ᱚᱱᱟ ᱠᱷᱟᱹᱛᱤᱨ ᱢᱟᱭᱤᱠ ᱮᱢ ᱠᱤᱨᱤᱧᱟ?" ᱵᱟᱝᱟ, ᱵᱟᱝᱟ, ᱤᱧ ᱢᱮᱛᱟᱭ ᱠᱟᱱᱟ, ᱤᱧ ᱫᱚ ᱱᱚᱝᱠᱟ ᱦᱮᱞᱯ ᱤᱧ ᱠᱟᱱᱟ ᱢᱮᱱᱛᱮ ᱠᱤᱨᱤᱧᱮᱫ ᱢᱮᱭᱟ᱾ ᱮᱱᱠᱷᱟᱱ ᱢᱮᱛᱟᱹᱧ ᱠᱟᱱᱟ, "ᱟᱢ ᱫᱚ ᱤᱧᱤᱡ, what is brother-in-law?" Brother-in-law, ᱢᱟᱱᱮ ᱪᱤᱞᱤ? ᱤᱨᱤᱞ ᱠᱚᱲᱟ, ᱤᱨᱤᱞ ᱠᱚᱲᱟᱭ ᱵᱮᱱᱟᱣᱤᱧ ᱠᱟᱱᱟ᱾ ᱛᱚ ᱴᱷᱤᱠ ᱜᱮᱭᱟ, ᱢᱟᱱᱮ ᱡᱚᱛᱚ ᱳᱠᱮ ᱦᱤᱞᱤ, you know, Hili is Means what? Means my brother. Suppose you marriage my brother, big brother. Yeah. So I call you Hili. Yes, that's, yeah, my that's the sister-in-law. Sister-in-law. Sister-in-law, yes. So for you, be my brother-in-law. I am brother-in-law? Yes. Okay, okay, okay. And how much, ᱪᱮᱫ ᱥᱟᱸᱜᱟᱛ ᱠᱩᱲᱤ ᱠᱩᱞᱤ ᱵᱤᱱ ᱪᱮ ᱵᱟᱝ? ᱟᱹᱲᱤᱥᱚᱜᱼᱟ ᱵᱮᱱ᱾ Dowry you give to Uganda. Cow? If you want to marry Yes, Uganda also my community, Santal community. You give Suppose cows like this one. Yeah, I know. They are Santal community also. Suppose I do marriage girl, I give the cattle and cows and some cloth, Okay. Some cloth like traditional cloth. Okay. costume and rice and something another and give and the take the girl. The girl. Yes. So that is also in Africa. That Yes, yes, I know. But here is the lot of cow. Take the lot of cow, 20, 30. But they are only two. They are only two. Yes. They are only two cow, one cattle, and rice 25 kg something, and 10 to 20 costume, traditional costume. Yes. ᱜᱚᱱᱚᱝ ᱠᱚᱧ ᱯᱷᱤᱠᱥ ᱠᱮᱜᱼᱟ, ᱟᱢᱟᱨ ᱰᱟᱹᱝᱨᱤ ᱛᱤᱱᱟᱹᱜ ᱴᱤ ᱢᱮᱱᱟᱜ ᱯᱮᱭᱟ, ᱦᱤᱞᱤ ᱵᱚᱱ ᱤᱫᱤᱭᱮᱭᱟ᱾ Why similar? Because I am also tribal, belong to tribal community. So that's why is the similar. Not only Santal, not only Africa tribe. You notice any tribe of the world, in the world, similar to all, like, tradition. Yes. Believe in the nature. I don't know why, but I love my Your culture. Yes. Why is it that it's hard for Indians to marry Africans? Like their culture, is it that the No, no, no. My culture is not marry any other caste. This is the illegal. It's illegal? Yes. By law or by culture? Yes, my culture, it is illegal. Because suppose I am Hansda, so I can't marry Hansda girl because Hansda is the sister brother. And another thing is, suppose lot of caste, Murmu, Tudu. So I marriage Tudu, but tribal. Santal, Santal, Tudu marriage Santal. Not another religion girl. So you marry each other. Sorry, suppose, what is your religion? For me, I'm a Christian. Christian? Yes. So you marriage only the Christian guy, not marriage another Hindu. This is the illegal. But there India, lot of, you know, religion. So Indian marriage the Christian, but Santal not marriage any another. Oh, Santal, So they don't if I cannot convert myself to Santal, like I want to be a Santal. Can you hear that? I can't. Santals, they don't I want to convert myself. Like I come to your place and I say, "I want to be a Santal." Is it possible for me, African, to be a Santal? No. Very different because you can even get married to a Muslim, a Christian, you can get married to But you marry maybe Indian girl, Indian but girl. Not Santal. Not Santal. Yes. That's a very hard That is very interesting to know. Yes. ᱮᱠᱪᱩᱭᱮᱞᱤ ᱨᱮ ᱱᱩᱭ ᱱᱚᱰᱮ ᱡᱚᱦᱟᱨᱤᱧ ᱠᱟᱱᱟ ᱟᱨ ᱱᱚᱰᱮ ᱮᱠᱪᱩᱭᱮᱞᱤ ᱥᱮᱴᱮᱨ ᱟᱠᱟᱱᱟᱹᱧ᱾ ᱱᱚᱰᱮᱱᱟᱜ ᱠᱷᱟᱥᱤᱭᱟᱛ ᱠᱟᱛᱷᱟ ᱡᱟᱦᱟᱸ ᱞᱟᱹᱜᱤᱫ ᱞᱟᱹᱭᱮᱫ ᱛᱟᱦᱮᱸᱫ ᱠᱤ ᱱᱩᱠᱩ ᱡᱟᱦᱟᱸ ᱜᱤᱫᱽᱨᱟᱹ ᱯᱮ ᱧᱮᱞᱮᱫ ᱠᱚᱣᱟ ᱡᱚᱛᱚ ᱢᱤᱫᱴᱟᱝ ᱜᱚᱜᱚ ᱦᱚᱲ ᱨᱤᱱ ᱠᱟᱱᱟ ᱠᱚ, ᱢᱤᱫᱴᱟᱝ ᱟᱭᱳ ᱢᱮᱱᱟᱭᱟ ᱡᱟᱦᱟᱸᱭ ᱫᱚ 44, 44 ᱴᱤ ᱜᱤᱫᱽᱨᱟᱹ ᱡᱟᱱᱟᱢ ᱟᱠᱟᱫ ᱠᱚᱣᱟ᱾ 14, 13 ᱥᱟᱞ ᱡᱚᱠᱷᱚᱱᱮ ᱛᱟᱦᱮᱸ ᱞᱮᱱᱟ ᱩᱱ ᱡᱚᱠᱷᱚᱱ ᱯᱷᱟᱥᱴ ᱯᱮᱭᱟ ᱜᱤᱫᱽᱨᱟᱹᱭ ᱡᱟᱱᱟᱢ ᱞᱮᱫ ᱠᱚᱣᱟ᱾ 13 ᱥᱟᱞ ᱡᱚᱠᱷᱚᱱᱮ ᱛᱟᱦᱮᱸ ᱞᱮᱱᱟ ᱩᱱ ᱡᱚᱠᱷᱚᱱ ᱯᱮᱭᱟ ᱜᱤᱫᱽᱨᱟᱹᱭ ᱡᱟᱱᱟᱢ ᱞᱮᱫ ᱠᱚᱣᱟ, ᱛᱟᱨᱯᱚᱨᱮ ᱢᱤᱫ ᱫᱷᱟᱣ ᱨᱮ ᱯᱩᱱᱭᱟᱹ, ᱢᱤᱫ ᱫᱷᱟᱣ ᱨᱮ ᱢᱚᱬᱮ ᱜᱚᱴᱟᱝ, ᱢᱤᱫ ᱫᱷᱟᱣ ᱨᱮ 60 ᱫᱷᱟᱹᱵᱤᱡ ᱜᱤᱫᱽᱨᱟᱹᱭ ᱡᱟᱱᱟᱢ ᱟᱠᱟᱫ ᱠᱚᱣᱟ᱾ ᱱᱩᱠᱩ ᱡᱟᱦᱟᱸ ᱛᱤᱱᱟᱹᱜ ᱜᱤᱫᱽᱨᱟᱹ ᱯᱮ ᱧᱮᱞᱮᱫ ᱠᱚᱣᱟ ᱟᱨ ᱚᱱᱟ ᱜᱤᱫᱽᱨᱟᱹ ᱠᱚ ᱦᱤᱡᱩᱜᱼᱟ, ᱩᱱᱠᱩ ᱫᱚ ᱡᱚᱛᱚ ᱢᱤᱫᱴᱟᱝ ᱟᱭᱳ ᱨᱤᱱ ᱡᱚᱛᱚ ᱦᱚᱯᱚᱱ ᱠᱟᱱᱟ ᱠᱚ, ᱜᱤᱫᱽᱨᱟᱹ ᱠᱟᱱᱟ ᱠᱚ᱾ ᱟᱨ ᱱᱚᱰᱮ ᱟᱠᱚ ᱚᱲᱟᱜ ᱴᱷᱮᱱ ᱦᱟᱸᱜ ᱞᱮ ᱦᱮᱡ ᱟᱠᱟᱱᱟ ᱟᱨ ᱱᱩᱠᱩ ᱵᱟᱵᱚᱫ ᱛᱮ ᱡᱚᱛᱚᱣᱟᱜ ᱰᱤᱴᱮᱞᱥ ᱤᱧ ᱞᱟᱹᱭ ᱟᱯᱮ ᱞᱟᱹᱜᱤᱫ᱾ ᱩᱱᱠᱩᱣᱟᱜ ᱚᱲᱟᱜ ᱴᱷᱮᱱ ᱞᱮ ᱫᱩᱲᱩᱵ ᱟᱠᱟᱱᱟ ᱟᱨ ᱱᱤᱛᱚᱜ ᱱᱟᱦᱟᱜ ᱤᱧ ᱠᱩᱞᱤᱭᱮᱭᱟ ᱱᱟᱦᱟᱜ, ᱡᱟᱥᱴ ᱱᱚᱨᱢᱟᱞᱤ ᱤᱱᱴᱟᱨᱵᱷᱤᱭᱩ᱾ ᱠᱩᱞᱤᱭᱮᱭᱟᱹᱧ ᱱᱟᱦᱟᱜ ᱪᱮᱫ ᱞᱮᱠᱟᱨᱮ, ᱛᱤᱱᱟᱹᱜ ᱮᱡᱽ ᱨᱮ ᱟᱡ ᱮ ᱵᱟᱯᱞᱟ ᱞᱮᱱᱟ ᱟᱨ ᱛᱤᱱᱟᱹᱜ ᱮᱡᱽ ᱨᱮ ᱯᱷᱟᱥᱴ ᱜᱤᱫᱽᱨᱟᱹ ᱦᱩᱭ ᱞᱮᱱᱟ ᱛᱟᱭ, ᱟᱨ ᱪᱮᱫ ᱞᱮᱠᱟᱨᱮ ᱱᱚᱣᱟ ᱚᱲᱟᱜ ᱨᱮ ᱪᱮᱫ ᱞᱮᱠᱟᱨᱮ ᱢᱮᱱᱮᱡᱽ ᱮᱜᱼᱟ, ᱩᱱᱟᱹᱜ ᱰᱷᱮᱨ ᱜᱤᱫᱽᱨᱟᱹ ᱪᱮᱫ ᱞᱮᱠᱟᱨᱮ ᱟᱹᱥᱩᱞᱮᱫ ᱠᱚᱣᱟᱭ, ᱡᱚᱛᱚ ᱪᱮᱛᱟᱱ ᱨᱮᱵᱚᱱ ᱜᱟᱞᱢᱟᱨᱟᱣᱟ ᱱᱟᱦᱟᱜ᱾ ᱟᱨ ᱣᱮᱴ, ᱢᱟᱢᱟ ᱩᱜᱟᱱᱰᱟ ᱡᱟᱦᱟᱸᱭ ᱱᱟᱦᱟᱜ, ᱩᱱᱠᱤᱱ ᱱᱚᱰᱮ ᱢᱮᱱᱟᱜ ᱠᱤᱱᱟ᱾ ᱟᱨ ᱱᱩᱠᱤᱱ ᱠᱤᱪᱷᱩ ᱜᱟᱱ ᱠᱚᱥᱪᱮᱱ ᱠᱚᱧ ᱠᱩᱞᱤ ᱵᱟᱲᱟ ᱠᱮᱫ ᱠᱤᱱᱟ᱾ ᱥᱳ 12, ᱮᱠᱪᱩᱭᱮᱞ ᱨᱮ ᱱᱩᱠᱤᱱ ᱡᱟᱦᱟᱸ ᱯᱷᱟᱥᱴ ᱢᱮᱨᱮᱡᱽ ᱦᱩᱭ ᱞᱮᱱᱟ ᱛᱟᱹᱠᱤᱱ 12 ᱵᱚᱪᱷᱚᱨ ᱨᱮ, 12 ᱥᱟᱞ ᱡᱚᱠᱷᱚᱱ ᱠᱤᱱ ᱦᱩᱭ ᱞᱮᱱᱟ, ᱟᱨ ᱱᱩᱠᱤᱱ ᱯᱳᱭᱞᱳ ᱜᱤᱫᱽᱨᱟᱹ ᱡᱟᱱᱟᱢ ᱞᱮᱫ ᱠᱤᱱᱟ ᱠᱚ ᱯᱮᱭᱟ, ᱚᱱᱟ ᱩᱱ ᱡᱚᱠᱷᱟ ᱫᱚ ᱦᱩᱭ ᱞᱮᱱᱟ ᱠᱤᱱ 13 ᱥᱟᱞ᱾ ᱩᱱ ᱡᱚᱠᱷᱟᱜ ᱯᱮᱭᱟ ᱜᱤᱫᱽᱨᱟᱹ ᱠᱤᱱ ᱡᱟᱱᱟᱢ ᱞᱮᱫ ᱠᱚᱣᱟ᱾ ᱟᱨ ᱚᱱᱟ ᱯᱚᱨᱮᱛᱮ ᱮᱴ ᱟ ᱴᱟᱭᱤᱢ, ᱢᱚᱛᱞᱚᱵ ᱯᱩᱱᱭᱟᱹ ᱠᱟᱛᱮ ᱯᱩᱱ ᱫᱷᱟᱣ ᱜᱤᱫᱽᱨᱟᱹ ᱠᱤᱱ ᱡᱟᱱᱟᱢ ᱟᱠᱟᱫ ᱠᱚᱣᱟ, ᱟᱨ ᱢᱚᱬᱮ ᱜᱚᱴᱟᱝ ᱠᱟᱛᱮ ᱛᱤᱱᱟᱹᱜ ᱫᱷᱟᱣ ᱪᱚ ᱱᱚᱰᱮ ᱞᱟᱹᱭᱮᱫ ᱛᱟᱦᱮᱸᱫ᱾ ᱟᱨ ᱛᱟᱯᱚᱨᱮ ᱞᱟᱥᱴ ᱨᱮ ᱪᱷᱚᱴᱤ ᱜᱤᱫᱽᱨᱟᱹᱭ ᱡᱟᱱᱟᱢ ᱞᱮᱫ ᱠᱚᱣᱟ, ᱡᱚᱛᱚ ᱠᱚ ᱜᱚᱡ ᱮᱱᱟ, ᱢᱤᱫᱴᱟᱝ ᱮ ᱥᱟᱨᱮᱡ ᱞᱮᱱᱟ᱾ ᱛᱚ ᱚᱱᱟ ᱯᱚᱨᱮ ᱟᱡᱤᱡ ᱡᱟᱦᱟᱸ ᱦᱟᱡᱵᱮᱱᱰ ᱮ ᱛᱟᱦᱮᱸ ᱞᱮᱱᱟ, ᱩᱱᱤ ᱦᱚᱸ ᱢᱮᱱ ᱠᱮᱫᱟ, "ᱩᱱᱟᱹᱜ ᱰᱷᱮᱨ ᱜᱤᱫᱽᱨᱟᱹ ᱤᱧ ᱫᱚ ᱵᱟᱹᱧ ᱥᱟᱢᱵᱲᱟᱣ ᱫᱟᱲᱮᱭᱟᱠᱚᱣᱟ᱾" ᱛᱚ ᱩᱱᱤ ᱚᱲᱟᱜ ᱵᱟᱹᱜᱤ ᱠᱟᱛᱮ ᱯᱩᱭᱥᱟᱹ ᱠᱚ ᱤᱫᱤ ᱠᱟᱛᱮ ᱩᱴᱷᱟᱹᱣ ᱮᱱᱟᱭ᱾ ᱛᱚ ᱱᱤᱛᱚᱝ ᱴᱳᱴᱟᱞ ᱢᱮᱱᱟᱜ ᱠᱚᱣᱟ ᱛᱟᱭ ᱛᱤᱱᱟᱹᱜ ᱴᱤ? 44 ᱴᱤ ᱜᱤᱫᱽᱨᱟᱹ, 44 ᱴᱤ ᱠᱷᱚᱱ 38 ᱱᱤᱛᱚᱝ ᱢᱮᱱᱟᱜ ᱠᱚᱣᱟ, ᱢᱚᱛᱞᱚᱵ 38 ᱴᱤ ᱜᱤᱫᱽᱨᱟᱹ ᱱᱤᱛᱚᱝ ᱢᱮᱱᱟᱜ ᱠᱚᱣᱟ ᱛᱟᱭ᱾ ᱟᱨ ᱪᱷᱚᱭᱴᱤ ᱜᱤᱫᱽᱨᱟᱹ ᱫᱚᱠᱚ ᱵᱚᱸᱜᱟ ᱛᱟᱞᱟ ᱟᱠᱟᱱᱟ᱾ ᱪᱮᱫᱟᱜ ᱥᱮ ᱡᱚᱠᱷᱚᱱ ᱢᱤᱫ ᱫᱷᱟᱣ ᱨᱮ ᱟᱹᱰᱤ ᱰᱷᱮᱨ ᱜᱤᱫᱽᱨᱟᱹ ᱠᱚ ᱡᱟᱱᱟᱢᱚᱜᱼᱟ, ᱮᱴ ᱟ ᱴᱟᱭᱤᱢ, ᱢᱚᱛᱞᱚᱵ ᱢᱤᱫ ᱫᱷᱟᱣ ᱨᱮ ᱯᱩᱱᱭᱟᱹ ᱠᱤ ᱯᱮᱭᱟ, ᱢᱚᱬᱮ ᱜᱚᱴᱟᱝ ᱱᱚᱝᱠᱟ, ᱛᱚ ᱩᱱᱠᱩ ᱫᱚ ᱦᱮᱞᱫᱤ ᱜᱤᱫᱽᱨᱟᱹ ᱵᱟᱠᱚ ᱛᱟᱦᱮᱱᱟ᱾ ᱛᱚ ᱚᱱᱟ ᱠᱷᱟᱹᱛᱤᱨ ᱵᱟᱲᱟᱭ ᱜᱮᱭᱟ ᱯᱮ, ᱛᱚ ᱚᱱᱟ ᱠᱷᱟᱹᱛᱤᱨ ᱟᱹᱰᱤ ᱜᱟᱱ ᱜᱤᱫᱽᱨᱟᱹ ᱫᱚᱠᱚ ᱵᱚᱸᱜᱟ ᱛᱟᱞᱟ ᱟᱠᱟᱱᱟ᱾ So how many boys, how many girls? Nti abawala olinamu bameka ate abalenzi olinamu bameka? Abawala nnina 16, abalenzi bali 22. Yeah, boys are 22, then girls are 16. ᱛᱚ 16 ᱴᱤ ᱢᱮᱱᱟᱜ ᱠᱚᱣᱟ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱢᱮᱱᱟᱜ ᱠᱚᱣᱟ 22 ᱴᱤ᱾ ᱛᱚ ᱱᱩᱠᱤᱱᱟᱜ ᱞᱟᱭᱤᱯᱷ ᱫᱚ ᱱᱚᱝᱠᱟ ᱪᱟᱹᱞᱩ ᱟᱠᱟᱱᱟ᱾ ᱱᱚᱰᱮᱱᱟᱜ ᱚᱲᱟᱜ ᱚᱱᱟᱧ ᱫᱮᱠᱷᱟᱣ ᱟᱯᱮᱭᱟ᱾ ᱛᱚ ᱡᱟᱶᱟᱭ ᱵᱟᱹᱱᱩᱜ ᱮᱭᱟ, ᱡᱟᱦᱟᱸᱭ ᱦᱟᱡᱵᱮᱱᱰ ᱛᱟᱭ ᱵᱟᱹᱱᱩᱜ ᱮᱭᱟ, ᱮᱱᱛᱮ ᱨᱮᱦᱚᱸ ᱱᱚᱰᱮ ᱪᱟᱞᱟᱜ ᱠᱟᱱᱟ, ᱮᱠᱞᱟ ᱜᱮ ᱢᱮᱱᱟᱭᱟ, ᱩᱱᱟᱹᱜ ᱰᱷᱮᱨ ᱜᱤᱫᱽᱨᱟᱹᱭ ᱢᱮᱱᱮᱡᱽ ᱮᱫ ᱠᱚᱣᱟ᱾ ᱩᱱᱠᱩ ᱵᱷᱤᱛᱨᱤ ᱠᱷᱚᱱ 35 ᱴᱤ ᱜᱤᱫᱽᱨᱟᱹ ᱫᱚᱠᱚ ᱚᱞ ᱯᱟᱲᱦᱟᱜ ᱠᱟᱱᱟ ᱟᱨ ᱵᱟᱫ ᱵᱟᱹᱠᱤ ᱜᱤᱫᱽᱨᱟᱹ ᱫᱚ ᱵᱟᱠᱚ ᱚᱞᱚᱜ ᱠᱟᱱᱟ᱾ 35 ᱴᱤ ᱜᱤᱫᱽᱨᱟᱹ ᱫᱚ ᱥᱠᱩᱞ ᱠᱚ ᱥᱮᱱᱚᱜ ᱠᱟᱱᱟ᱾ ᱥᱳ ᱱᱚᱣᱟ ᱥᱴᱳᱨᱤ ᱯᱮ ᱧᱮᱞᱮᱜᱼᱟ, ᱱᱚᱣᱟ ᱫᱚ ᱦᱳᱥᱴᱮᱞ ᱞᱮᱠᱟ ᱠᱚ ᱵᱮᱱᱟᱣ ᱟᱠᱟᱫᱼᱟ᱾ ᱵᱟᱨᱭᱟ ᱯᱮᱭᱟ ᱨᱩᱢ ᱢᱮᱱᱟᱜᱼᱟ᱾ ᱱᱚᱰᱮ ᱫᱚ ᱠᱩᱲᱤ ᱜᱤᱫᱽᱨᱟᱹ ᱡᱟᱦᱟᱸ ᱛᱤᱱᱟᱹᱜ ᱢᱮᱱᱟᱜ ᱠᱚᱣᱟ ᱱᱚᱰᱮ ᱠᱚ ᱛᱟᱦᱮᱱᱟ, ᱠᱚᱲᱟ ᱜᱤᱫᱽᱨᱟᱹ ᱦᱟᱱᱟ ᱯᱟᱥᱴᱟ ᱨᱮᱠᱚ ᱛᱟᱦᱮᱱᱟ᱾ ᱛᱚ ᱱᱚᱣᱟ ᱰᱤᱯᱷᱟᱨᱮᱱᱥ ᱰᱤᱯᱷᱟᱨᱮᱱᱥ ᱨᱩᱢ ᱠᱚ ᱵᱮᱱᱟᱣ ᱟᱠᱟᱫ ᱠᱚᱣᱟ᱾ ᱱᱚᱰᱮ ᱵᱮᱰ ᱢᱮᱱᱟᱜᱼᱟ, ᱡᱟᱦᱟᱸ ᱞᱮᱠᱟ ᱟᱵᱚ ᱦᱳᱥᱴᱮᱞ ᱠᱚᱨᱮ ᱵᱚᱱ ᱛᱟᱦᱮᱱᱟ ᱚᱱᱠᱟ ᱠᱚ ᱵᱮᱱᱟᱣ ᱟᱠᱟᱫᱼᱟ᱾ ᱱᱚᱰᱮ ᱠᱚ ᱛᱟᱦᱮᱱᱟ ᱜᱤᱫᱽᱨᱟᱹ᱾ ᱟᱨ ᱱᱚᱰᱮ ᱫᱚ ᱛᱟᱠᱚ ᱠᱟᱯᱲᱟ ᱠᱚ ᱡᱟᱦᱟᱸ ᱛᱤᱱᱟᱹᱜ ᱢᱮᱱᱟᱜᱼᱟ ᱱᱚᱰᱮ ᱠᱚ ᱫᱚᱦᱚᱭᱮᱫᱼᱟ᱾ ᱱᱚᱰᱮ ᱡᱟᱦᱟᱸ ᱞᱩᱜᱽᱲᱤ ᱞᱟᱯᱚ ᱠᱚ ᱡᱚᱛᱚ ᱚᱱᱛᱮ ᱨᱮ ᱛᱟᱦᱮᱱᱟ᱾ ᱱᱚᱣᱟ ᱫᱚ ᱨᱩᱢ ᱠᱟᱱᱟ ᱟᱨ ᱦᱟᱱᱟ ᱯᱟᱥᱴᱟ ᱨᱮᱦᱚᱸ ᱢᱤᱫᱴᱟᱝ ᱨᱩᱢ ᱢᱮᱱᱟᱜᱼᱟ᱾ ᱟᱨ ᱱᱚᱣᱟ ᱫᱚ ᱡᱟᱥᱴ ᱞᱤᱵᱷᱤᱝ ᱮᱨᱤᱭᱟ᱾ ᱟᱨ ᱱᱚᱰᱮ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ᱾ ᱟᱨ ᱱᱚᱰᱮ ᱡᱟᱦᱟᱸᱭ ᱜᱤᱫᱽᱨᱟᱹ ᱢᱮᱱᱟᱜ ᱠᱚᱣᱟ So that is one of the wife of the elder children. Children. ᱛᱚ ᱱᱩᱠᱤᱱ ᱫᱚ ᱢᱟᱱᱮ ᱵᱟᱹᱦᱩ ᱠᱟᱱᱟ ᱠᱤᱱ, ᱟᱨ ᱢᱟᱱᱮ ᱢᱟᱢᱟ ᱩᱜᱟᱱᱰᱟᱭᱤᱡ ᱜᱤᱫᱽᱨᱟᱹ ᱨᱤᱱᱤᱡ ᱜᱤᱫᱽᱨᱟᱹ, ᱢᱟᱱᱮ ᱴᱷᱤᱠᱟᱹᱭ ᱢᱮ᱾ ᱟᱨ ᱱᱚᱰᱮ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ, ᱱᱚᱰᱮ ᱠᱚ ᱮᱱᱮᱡ ᱡᱚᱝ ᱠᱟᱱᱟ᱾ ᱟᱨ ᱵᱟᱫ ᱵᱟᱹᱠᱤ ᱜᱤᱫᱽᱨᱟᱹ ᱮᱠᱪᱩᱭᱮᱞᱤ ᱥᱠᱩᱞ ᱠᱚ ᱥᱮᱱ ᱟᱠᱟᱱᱟ, ᱚᱱᱟ ᱠᱷᱟᱹᱛᱤᱨ ᱵᱟᱯᱮ ᱧᱮᱞ ᱧᱟᱢᱮᱫ ᱠᱚᱣᱟ᱾ ᱱᱚᱰᱮ ᱦᱚᱸ ᱢᱟᱱᱮ ᱢᱤᱫᱴᱟᱝ ᱨᱩᱢ ᱢᱮᱱᱟᱜᱼᱟ, ᱱᱚᱰᱮ ᱫᱚ ᱠᱚᱲᱟ ᱜᱤᱫᱽᱨᱟᱹ ᱵᱟᱠᱷᱨᱟ ᱱᱚᱣᱟ ᱨᱩᱢ ᱫᱚ, ᱱᱚᱰᱮ ᱫᱚ ᱠᱚᱲᱟ ᱜᱤᱫᱽᱨᱟᱹ, ᱦᱟᱱᱟ ᱯᱟᱥᱴᱟ ᱠᱩᱲᱤ ᱜᱤᱫᱽᱨᱟᱹ, ᱱᱚᱣᱟ ᱫᱚ ᱞᱤᱵᱷᱤᱝ ᱨᱩᱢ ᱛᱟᱠᱚ᱾ ᱟᱨ ᱱᱚᱰᱮ ᱜᱤᱫᱽᱨᱟᱹ ᱠᱚ, ᱱᱩᱠᱩ ᱡᱚᱛᱚ ᱜᱤᱫᱽᱨᱟᱹ ᱢᱟᱢᱟ ᱩᱜᱟᱱᱰᱟ ᱨᱤᱱ ᱠᱟᱱᱟ ᱠᱚ᱾ ᱟᱨ ᱱᱚᱰᱮ ᱫᱚ ᱡᱟᱦᱟᱸ ᱜᱤᱫᱽᱨᱟᱹ ᱨᱤᱱ ᱪᱚᱯᱯᱚᱞ ᱠᱚᱠᱚ ᱫᱚᱦᱚᱭᱟ, ᱡᱚᱛᱟ ᱠᱚᱠᱚ ᱫᱚᱦᱚᱭᱟ, ᱱᱚᱰᱮ ᱠᱚ ᱫᱚᱦᱚᱭᱟ᱾ ᱛᱚ ᱱᱤᱛᱚᱝ ᱫᱚ ᱜᱤᱫᱽᱨᱟᱹ ᱥᱠᱩᱞ ᱨᱮᱠᱚ ᱛᱟᱦᱮᱱ ᱠᱟᱱᱟ, ᱚᱱᱟ ᱠᱷᱟᱹᱛᱤᱨ ᱛᱮᱦᱮᱧ ᱱᱟᱜ ᱠᱚ ᱦᱤᱡᱩᱜ ᱨᱮᱭᱟᱜ ᱯᱞᱟᱱ ᱢᱮᱱᱟᱜᱼᱟ, ᱧᱮᱞ ᱦᱩᱭᱩᱜ ᱠᱟᱱᱟ᱾ ᱱᱚᱣᱟ ᱨᱩᱢ ᱯᱮ ᱧᱮᱞᱮᱜᱼᱟ, ᱱᱚᱰᱮ ᱫᱚ ᱫᱟᱠᱟ ᱠᱚᱠᱚ ᱪᱚᱸᱫᱟᱭᱟ᱾ ᱫᱟᱠᱟ ᱢᱟ ᱱᱚᱰᱮ ᱵᱟᱹᱱᱩᱜ ᱟᱹᱱᱤᱡ, ᱡᱟᱦᱟᱸ ᱩᱜᱟᱞᱤ ᱠᱚᱠᱚ ᱵᱮᱱᱟᱣᱟ, ᱱᱚᱝᱠᱟ ᱛᱟᱠᱚ ᱠᱤᱪᱮᱱ ᱢᱮᱱᱟᱜᱼᱟ᱾ ᱟᱨ ᱱᱚᱰᱮ ᱥᱟᱦᱟᱱ ᱠᱚ ᱫᱚᱦᱚ ᱟᱠᱟᱫ, ᱜᱮᱥ ᱠᱚᱫᱚ ᱪᱮᱫ ᱦᱚᱸ ᱵᱟᱹᱱᱩᱜ ᱛᱟᱠᱚᱣᱟ, ᱥᱟᱦᱟᱱ ᱛᱮᱜᱮ ᱠᱚ ᱪᱚᱸᱫᱟᱭᱟ᱾ ᱟᱨ ᱱᱚᱰᱮ ᱪᱚᱸᱫᱟ ᱠᱟᱛᱮ ᱠᱚ ᱡᱚᱢᱟ᱾ ᱱᱚᱰᱮ ᱰᱟᱹᱰᱩ ᱢᱮᱱᱟᱜᱼᱟ᱾ ᱰᱟᱹᱰᱩ ᱨᱮᱭᱟᱜ ᱤᱭᱩᱡᱽ ᱟᱹᱰᱤ ᱜᱟᱱ ᱱᱚᱰᱮ ᱦᱩᱭᱩᱜᱼᱟ, ᱪᱮᱫᱟᱜ ᱥᱮ ᱩᱜᱟᱞᱤ ᱠᱚ ᱵᱮᱱᱟᱣᱟ, ᱪᱮᱫ ᱠᱚ ᱪᱚ ᱠᱚ ᱵᱮᱱᱟᱣᱟ᱾ This is the ᱰᱟᱹᱰᱩ, ᱰᱟᱹᱰᱩ, ᱰᱟᱹᱰᱩ᱾ ᱟᱨ ᱚᱸᱰᱮ ᱪᱩᱞᱦᱟᱹ ᱠᱚ ᱡᱩᱞ ᱟᱠᱟᱫ, ᱱᱚᱰᱮ ᱪᱚᱸᱫᱟ ᱟᱠᱟᱫ ᱠᱚ, ᱪᱮᱫ ᱚᱱᱟ ᱵᱤᱱᱥ ᱠᱚ ᱪᱚᱸᱫᱟ ᱟᱠᱟᱫ᱾ ᱪᱚᱞᱚ, ᱛᱚ ᱱᱚᱣᱟ ᱚᱲᱟᱜ ᱠᱚ ᱡᱟᱦᱟᱸ ᱯᱮ ᱧᱮᱞᱮᱜᱼᱟ, ᱱᱚᱣᱟ ᱠᱚᱫᱚ ᱡᱚᱛᱚ ᱥᱮᱯᱟᱨᱮᱴ ᱥᱮᱯᱟᱨᱮᱴ ᱢᱮᱱᱟᱜᱼᱟ᱾ ᱱᱚᱣᱟ ᱫᱚ ᱠᱩᱲᱤ ᱜᱤᱫᱽᱨᱟᱹ ᱵᱟᱠᱷᱨᱟ ᱠᱚ ᱵᱮᱱᱟᱣ ᱟᱠᱟᱫᱼᱟ, ᱟᱨ ᱦᱟᱸᱰᱮ ᱢᱮᱱᱟᱜ ᱠᱚᱲᱟ ᱜᱤᱫᱽᱨᱟᱹ ᱵᱟᱠᱷᱨᱟ᱾ ᱱᱩᱠᱩ ᱫᱚ ᱢᱟᱨᱟᱝ ᱜᱤᱫᱽᱨᱟᱹ ᱡᱟᱦᱟᱸ ᱢᱮᱱᱟᱜ ᱠᱚᱣᱟ, ᱦᱟᱸᱰᱮ ᱡᱟᱦᱟᱸ ᱵᱷᱤᱛᱟᱹᱨ ᱨᱤᱧ ᱫᱮᱠᱷᱟᱣᱟᱫ ᱯᱮᱭᱟ, ᱩᱱᱠᱩ ᱫᱚ ᱠᱟᱹᱴᱤᱡ ᱜᱤᱫᱽᱨᱟᱹ ᱵᱟᱠᱷᱨᱟ, ᱟᱨ ᱱᱚᱣᱟ ᱫᱚ ᱢᱟᱨᱟᱝ ᱜᱤᱫᱽᱨᱟᱹ ᱵᱟᱠᱷᱨᱟ᱾ ᱱᱚᱣᱟ ᱠᱚᱦᱚᱸ ᱡᱚᱛᱚ ᱢᱟᱨᱟᱝ ᱜᱤᱫᱽᱨᱟᱹ ᱵᱟᱠᱷᱨᱟ᱾ ᱵᱟᱨᱭᱟ ᱵᱟᱨᱭᱟ ᱠᱟᱛᱮ ᱚᱲᱟᱜ ᱯᱮ ᱧᱮᱞ ᱧᱟᱢᱟ, ᱠᱚᱲᱟ ᱠᱩᱲᱤ ᱵᱷᱮᱜᱟᱨ ᱵᱷᱮᱜᱟᱨ ᱠᱚ ᱵᱮᱱᱟᱣ ᱟᱠᱟᱫ ᱠᱚᱣᱟ᱾ ᱟᱨ ᱴᱚᱭᱞᱮᱴ ᱵᱟᱛᱷᱨᱩᱢ ᱦᱚᱸ ᱱᱚᱰᱮ ᱠᱩᱲᱤ ᱵᱟᱠᱷᱨᱟ, ᱦᱟᱱᱟ ᱯᱟᱥᱴᱟ ᱨᱮ ᱠᱚᱲᱟ ᱵᱟᱠᱷᱨᱟ᱾ ᱟᱨ ᱱᱚᱰᱮ ᱡᱟᱦᱟᱸ ᱢᱮᱱᱟᱜᱼᱟ, ᱱᱚᱰᱮ ᱫᱚ ᱞᱩᱜᱽᱲᱤ ᱠᱚᱠᱚ ᱥᱟᱯᱷᱟᱭᱟ᱾ ᱱᱚᱣᱟ ᱡᱟᱦᱟᱸ ᱵᱟᱠᱮᱴ ᱢᱮᱱᱟᱜᱼᱟ ᱱᱚᱰᱮ, ᱱᱚᱰᱮ ᱜᱤᱫᱽᱨᱟᱹᱣᱟᱜ ᱞᱩᱜᱽᱲᱤ ᱢᱮᱱᱟᱜᱼᱟ, ᱠᱤᱪᱷᱤ ᱜᱟᱱ ᱫᱚ ᱛᱟᱥᱮ ᱟᱠᱟᱱᱟ, ᱠᱤᱪᱷᱤ ᱜᱟᱱ ᱞᱩᱜᱽᱲᱤ ᱫᱚᱠᱚ ᱛᱟᱥᱮ ᱟᱠᱟᱫᱼᱟ᱾ ᱟᱨ ᱱᱚᱝᱠᱟ ᱟᱨᱟᱣᱩᱱᱰ ᱮᱨᱤᱭᱟ ᱢᱮᱱᱟᱜᱼᱟ ᱱᱚᱰᱮ ᱜᱮ᱾ ᱱᱤᱛᱚᱝ ᱢᱟ ᱜᱤᱫᱽᱨᱟᱹ ᱢᱟ ᱥᱠᱩᱞ ᱠᱚ ᱥᱮᱱ ᱟᱠᱟᱱᱟ, ᱵᱟᱴ 40-50 ᱡᱚᱱ ᱯᱷᱮᱢᱤᱞᱤ ᱢᱮᱢᱵᱟᱨ ᱛᱟᱠᱚ ᱢᱮᱱᱟᱜ ᱠᱚᱣᱟ᱾ ᱴᱷᱤᱠᱟᱹᱭ ᱯᱮ, ᱡᱩᱫᱤ ᱱᱚᱰᱮ ᱠᱚ ᱯᱮᱨᱮᱡᱚᱜᱼᱟ, ᱟᱨ ᱵᱚᱭᱦᱟ ᱵᱚᱭᱦᱟ ᱦᱚᱸᱠᱚ ᱪᱤᱯᱱᱟᱹᱯᱚᱜᱼᱟ ᱥᱮ ᱵᱟᱝᱟ, ᱟᱨ ᱩᱭᱦᱟᱹᱨᱟᱠᱚ ᱥᱮ ᱵᱟᱝᱟ ᱤᱧ ᱫᱟᱫᱟ ᱦᱟᱜ ᱧᱩᱛᱩᱢ ᱫᱚ ᱪᱮᱫ᱾ ᱩᱱᱟᱹᱜ ᱰᱷᱮᱨ ᱜᱤᱫᱽᱨᱟᱹ, 38-40 ᱴᱤ ᱜᱤᱫᱽᱨᱟᱹ, ᱢᱟᱱᱮ ᱯᱮ ᱴᱷᱤᱠᱟᱹᱭᱮᱫᱼᱟ, ᱢᱟᱱᱮ ᱩᱭᱦᱟᱹᱨ ᱦᱚᱸ ᱵᱟᱯᱮ ᱩᱭᱦᱟᱹᱨ ᱠᱟᱜᱼᱟ ᱚᱠᱚᱭ ᱫᱚ ᱢᱟᱨᱟᱝ, ᱚᱠᱚᱭ ᱫᱚ ᱦᱩᱰᱤᱧ, ᱚᱠᱚᱭᱟᱜ ᱧᱩᱛᱩᱢ ᱫᱚ ᱪᱮᱫ᱾ ᱛᱚ ᱟᱯᱮ ᱵᱚᱭᱦᱟ ᱵᱷᱤᱛᱤᱨ ᱨᱮ ᱛᱤᱱᱟᱹᱜ ᱦᱚᱲ ᱢᱮᱱᱟᱜ ᱯᱮᱭᱟ, ᱱᱤᱦᱟᱹᱛ ᱠᱚᱢᱮᱱᱴ ᱯᱮ᱾ ᱡᱟᱦᱟᱸ ᱞᱮᱠᱟ ᱠᱤ ᱟᱞᱮ ᱫᱚ ᱛᱩᱨᱩᱭ ᱵᱚᱭᱦᱟ ᱟᱞᱮ, ᱟᱨ ᱟᱯᱮ ᱵᱚᱭᱦᱟ ᱨᱮ ᱛᱤᱱᱟᱹᱜ ᱦᱚᱲ ᱢᱮᱱᱟᱜ ᱯᱮᱭᱟ, ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ᱾ ᱛᱚ ᱤᱧ ᱱᱚᱰᱮ ᱦᱮᱡ ᱠᱟᱛᱮ ᱢᱤᱫᱴᱟᱝ ᱡᱤᱱᱤᱥ ᱤᱧ ᱪᱮᱫ ᱠᱮᱜᱼᱟ, ᱱᱚᱰᱮᱱ ᱠᱚ ᱡᱟᱦᱟᱸ ᱜᱤᱫᱽᱨᱟᱹ ᱢᱮᱱᱟᱜ ᱠᱚᱣᱟ, ᱩᱱᱠᱩ ᱡᱟᱦᱟᱸᱭ ᱜᱮᱠᱚ ᱦᱤᱡᱩᱜ ᱠᱟᱱᱟ, ᱤᱠᱲᱩᱢ ᱠᱟᱛᱮ ᱟᱠᱚᱣᱟᱜ ᱡᱟᱦᱟᱸ ᱨᱮᱥᱯᱮᱠᱴ, ᱡᱟᱦᱟᱸ ᱞᱮᱠᱟ ᱟᱵᱚ ᱜᱚᱰ ᱡᱚᱦᱟᱨ ᱢᱮᱱᱟᱜᱼᱟ, ᱚᱱᱠᱟᱜᱮ ᱤᱠᱲᱩᱢ ᱠᱟᱛᱮ ᱠᱚ ᱛᱟᱦᱮᱱ ᱠᱟᱱᱟ᱾ ᱟᱢ ᱟᱠᱚᱣᱟᱜ ᱵᱚᱦᱚᱜ ᱨᱮ ᱱᱚᱝᱠᱟ ᱛᱤᱢ ᱫᱚᱦᱚᱭᱟ, ᱮᱱᱠᱷᱟᱱ ᱟᱠᱚ ᱠᱚ ᱥᱮᱱᱚᱜᱼᱟ᱾ ᱚᱱᱟ ᱦᱚᱨ ᱨᱮᱦᱚᱸ ᱠᱚ ᱧᱟᱢ ᱢᱮᱠᱷᱟᱱ ᱚᱱᱠᱟᱜᱮ᱾ ᱛᱚ ᱱᱚᱣᱟ ᱫᱚ ᱞᱟᱥᱴ ᱴᱟᱭᱤᱢ ᱤᱧᱤᱧ ᱮᱠᱥᱯᱤᱨᱤᱭᱮᱱᱥ ᱞᱮᱫᱼᱟ ᱡᱚᱠᱷᱚᱱ ᱟᱥᱟᱢᱤᱧ ᱥᱮᱱ ᱞᱮᱱᱟ᱾ ᱟᱥᱟᱢ ᱨᱮ ᱤᱧ ᱵᱟᱲᱟᱭ ᱜᱤᱭᱟᱹᱧ ᱟᱹᱰᱤ ᱜᱟᱱ ᱦᱚᱲ ᱠᱷᱨᱤᱥᱴᱤᱭᱟᱱ ᱛᱮᱠᱚ ᱠᱚᱱᱵᱷᱟᱨᱴ ᱟᱠᱟᱱᱟ, ᱠᱷᱨᱤᱥᱴᱤᱭᱟᱱ ᱦᱚᱲ ᱦᱚᱸ ᱢᱮᱱᱟᱜ ᱠᱚᱣᱟ, ᱵᱟᱴ ᱥᱟᱱᱛᱟᱲ ᱛᱮᱜᱮ ᱠᱚ ᱨᱚᱲᱟ᱾ ᱟᱨ ᱡᱚᱛᱚ ᱦᱚᱲ ᱜᱮ ᱜᱚᱰ ᱡᱚᱦᱟᱨ ᱠᱚ ᱵᱟᱲᱟᱭᱟ, ᱜᱤᱫᱽᱨᱟᱹ ᱦᱚᱸᱠᱚ ᱦᱤᱡᱩᱜᱼᱟ, ᱱᱚᱝᱠᱟ ᱠᱟᱛᱮ ᱠᱚ ᱜᱚᱰ ᱟᱢᱟ, ᱡᱚᱦᱟᱨ ᱟᱢᱟ ᱠᱚ, ᱱᱚᱝᱠᱟ ᱠᱟᱛᱮ᱾ ᱟᱹᱰᱤ ᱜᱟᱱ, ᱢᱟᱱᱮ, ᱳᱰᱤᱥᱟ ᱵᱷᱤᱛᱤᱨ ᱨᱮᱫᱚ ᱟᱹᱰᱤ ᱠᱚ, ᱢᱟᱱᱮ, ᱵᱟᱲᱟᱭ ᱜᱮᱭᱟ ᱠᱚ ᱜᱚᱰ ᱡᱚᱦᱟᱨ, ᱢᱮᱱᱠᱷᱟᱱ ᱠᱟᱹᱴᱤᱡ ᱠᱟᱹᱴᱤᱡ ᱜᱤᱫᱽᱨᱟᱹ ᱡᱟᱦᱟᱸᱭ, ᱢᱟᱱᱮ, 2 ᱵᱚᱪᱷᱚᱨ, 3 ᱵᱚᱪᱷᱚᱨ, ᱩᱱᱠᱩ ᱜᱤᱫᱽᱨᱟᱹ ᱦᱚᱸ ᱡᱩᱫᱤ ᱟᱢ ᱯᱮᱲᱟ ᱠᱚ ᱦᱮᱡ ᱮᱱᱟ, ᱮᱱᱠᱷᱟᱱ ᱩᱱᱠᱩ ᱫᱚᱠᱚ ᱜᱚᱰ ᱟᱠᱚᱣᱟ᱾ ᱟᱥᱟᱢ ᱨᱮ ᱡᱟᱦᱟᱸ ᱞᱮᱠᱟ ᱞᱟᱥᱴ ᱴᱟᱭᱤᱢ ᱟᱞᱮ ᱞᱮ ᱥᱮᱱ ᱞᱮᱱᱟ, ᱥᱚᱢ ᱛᱮᱞᱮ ᱟᱞᱮ ᱥᱩᱴᱤᱝ ᱵᱟᱠᱷᱨᱟ ᱞᱮ ᱥᱮᱱ ᱞᱮᱱᱟ, ᱩᱱ ᱡᱚᱠᱷᱚᱱ ᱤᱧ ᱧᱮᱞ ᱞᱮᱜᱼᱟ᱾ ᱟᱨ ᱱᱚᱰᱮ ᱦᱚᱸ ᱚᱱᱠᱟ ᱜᱮ ᱢᱮᱱᱟᱜᱼᱟ᱾ ᱛᱚ ᱤᱧ ᱦᱚᱸᱧ ᱟᱯᱮ ᱠᱚᱧ ᱨᱤᱠᱩᱭᱮᱥᱴ ᱯᱮᱭᱟ ᱡᱮ ᱡᱟᱦᱟᱸᱭ ᱜᱮ ᱜᱤᱫᱽᱨᱟᱹ ᱟᱵᱚᱨᱮᱱ ᱢᱮᱱᱟᱜ ᱠᱚᱣᱟ, ᱩᱱᱠᱩ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱠᱷᱚᱱ ᱥᱟᱺᱜᱤᱧ ᱛᱮ ᱟᱞᱚᱯᱮ ᱤᱫᱤ ᱠᱚᱣᱟ᱾ ᱡᱚᱛᱚᱣᱟᱜ ᱞᱟᱹᱭ ᱟᱠᱚ ᱯᱮ, ᱱᱚᱝᱠᱟ ᱟᱵᱚᱣᱟᱜ ᱜᱚᱰ ᱡᱚᱦᱟᱨ, ᱱᱚᱝᱠᱟ ᱱᱚᱝᱠᱟ ᱟᱵᱚᱣᱟᱜ ᱠᱟᱞᱪᱟᱨ ᱢᱮᱱᱟᱜᱼᱟ, ᱡᱚᱛᱚ ᱠᱤᱪᱷᱩ᱾ ᱟᱨ ᱡᱟᱦᱟᱸ ᱞᱮᱠᱟ ᱤᱧ ᱢᱤᱫ ᱫᱷᱟᱣ, ᱤᱧ ᱚᱱᱠᱟᱜᱮ ᱢᱤᱫ ᱫᱷᱟᱣ ᱴᱨᱮᱱ ᱛᱤᱧ ᱡᱟᱨᱱᱤᱭᱮᱫ ᱛᱟᱦᱮᱸᱫ, ᱠᱳᱞᱠᱟᱛᱟ ᱠᱷᱚᱱ ᱯᱟᱞᱮᱫ ᱡᱟᱢᱥᱮᱫᱽᱯᱩᱨ ᱤᱧ ᱥᱮᱱᱚᱜ ᱠᱟᱱ ᱛᱟᱦᱮᱸᱫ, ᱮᱱᱠᱷᱟᱱ ᱯᱩᱱᱭᱟᱹ ᱦᱟᱲᱟᱢ ᱦᱚᱲ ᱠᱚ ᱫᱩᱲᱩᱵ ᱞᱮᱱᱟ᱾ ᱱᱚᱣᱟ ᱫᱚ 3-4 ᱵᱚᱪᱷᱚᱨ ᱞᱟᱛᱟ ᱠᱟᱛᱷᱟᱧ ᱞᱟᱹᱭᱮᱫᱼᱟ, 4-5 ᱵᱚᱪᱷᱚᱨ ᱦᱩᱭᱩᱜᱼᱟ᱾ ᱛᱚ ᱩᱱ ᱡᱚᱠᱷᱟᱜ ᱠᱚ ᱢᱤᱛᱟᱹᱧ ᱠᱟᱱᱟ, "ᱵᱟᱹᱵᱩ, ᱟᱯᱮ", ᱥᱟᱱᱛᱟᱲ ᱜᱟᱞᱢᱟᱨᱟᱣ ᱮᱱᱟᱞᱮ, ᱥᱟᱱᱛᱟᱲ ᱛᱮᱜᱮ ᱞᱟᱹᱭᱟᱫ ᱠᱚᱣᱟᱧ, "ᱱᱚᱰᱮ ᱱᱚᱰᱮ ᱟᱞᱮᱭᱟᱜ ᱚᱲᱟᱜ᱾" ᱛᱟᱨᱯᱚᱨᱮ ᱠᱚ ᱢᱤᱛᱟᱹᱧ ᱠᱟᱱᱟ, "ᱟᱯᱮ ᱚᱸᱰᱮ ᱫᱚ ᱪᱮᱫ ᱞᱮᱠᱟ ᱚᱞ ᱪᱤᱠᱤ ᱨᱮᱭᱟᱜ ᱯᱟᱲᱦᱟᱣ ᱫᱚ ᱪᱮᱫ ᱞᱮᱠᱟ ᱱᱤᱛᱚᱝ ᱢᱮᱱᱟᱜᱼᱟ?" ᱛᱚ ᱩᱱ ᱡᱚᱠᱷᱟᱜ ᱫᱚ ᱚᱞ ᱪᱤᱠᱤ ᱨᱮᱭᱟᱜ ᱯᱟᱲᱦᱟᱣ ᱫᱚ ᱟᱹᱰᱤ ᱩᱭᱤᱠ ᱛᱟᱦᱮᱸ ᱞᱮᱱᱟ, 4-5 ᱵᱚᱪᱷᱚᱨ ᱞᱟᱛᱟᱨ ᱟᱹᱰᱤ ᱠᱚᱢ ᱜᱤᱫᱽᱨᱟᱹ ᱠᱚ ᱯᱟᱲᱦᱟᱜ ᱠᱟᱱ ᱛᱟᱦᱮᱸᱫ ᱳᱰᱤᱥᱟ ᱨᱮ᱾ ᱛᱚ ᱵᱮᱝᱜᱚᱞ ᱨᱮᱫᱚ ᱟᱹᱰᱤ ᱜᱟᱱ ᱚᱞ ᱪᱤᱠᱤ ᱠᱚ ᱯᱨᱚᱢᱳᱴ ᱮᱫ ᱛᱟᱦᱮᱸᱫ ᱩᱱ ᱡᱚᱠᱷᱟᱜ, ᱟᱨ ᱱᱤᱛᱚᱝ ᱦᱚᱸ, ᱟᱨ ᱱᱤᱛᱚᱝ ᱫᱚ ᱵᱟᱹᱭ ᱵᱟᱹᱭ ᱛᱮ ᱳᱰᱤᱥᱟ ᱵᱷᱤᱛᱤᱨ ᱨᱮᱦᱚᱸ ᱯᱨᱚᱢᱳᱴᱚᱜ ᱠᱟᱱᱟ᱾ ᱛᱚ ᱠᱚ ᱢᱮᱱᱮᱫᱼᱟ, "ᱟᱞᱮ ᱫᱚᱞᱮ ᱵᱷᱟᱹᱵᱤ ᱠᱮᱜᱼᱟ ᱯᱟᱞᱮᱫ ᱟᱯᱮ ᱚᱸᱰᱮ ᱡᱟᱦᱟᱸ ᱢᱮᱱᱟᱜ ᱯᱮᱭᱟ, ᱪᱮᱫᱟᱜ ᱥᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱸᱰᱮ ᱠᱤᱱ ᱡᱟᱱᱟᱢ ᱟᱠᱟᱱᱟ, ᱛᱚ ᱚᱸᱰᱮ ᱫᱚ ᱵᱮᱴᱟᱨ ᱟᱨᱦᱚᱸ ᱳᱰᱤᱥᱟ ᱨᱮᱫᱚ ᱵᱮᱴᱟᱨ ᱯᱟᱞᱮᱫ ᱨᱮᱥᱯᱮᱠᱴ ᱠᱚ ᱮᱢᱟᱜ ᱠᱟᱱᱟ ᱟᱨ ᱥᱟᱯᱳᱨᱴ ᱮᱫᱼᱟ ᱠᱚ ᱡᱟᱦᱟᱸ ᱚᱞ ᱪᱤᱠᱤ ᱢᱮᱱᱟᱜᱼᱟ᱾" ᱵᱟᱴ ᱤᱧ ᱡᱟᱦᱟᱸ ᱛᱤᱱᱟᱹᱜ ᱤᱧ ᱫᱟᱬᱟ ᱟᱠᱟᱫᱼᱟ, ᱳᱰᱤᱥᱟ ᱨᱮᱦᱚᱸ ᱟᱹᱰᱤ ᱜᱟᱱ ᱦᱚᱲ ᱠᱚ ᱪᱮᱥᱴᱟᱭᱮᱫᱼᱟ ᱱᱤᱛᱚᱝ ᱦᱚᱸ ᱠᱤ ᱚᱞ ᱪᱤᱠᱤ ᱡᱟᱦᱟᱸ ᱢᱮᱱᱟᱜᱼᱟ ᱚᱱᱟ ᱢᱟᱲᱟᱝ ᱥᱮᱫ ᱥᱮᱱᱚᱜ ᱢᱟ᱾ ᱟᱨ ᱤᱧ ᱟᱹᱰᱤ ᱜᱟᱱ ᱨᱟᱭᱨᱚᱝᱯᱩᱨ ᱠᱚᱨᱮ ᱟᱹᱰᱤ ᱜᱟᱱ ᱠᱚᱞᱮᱡᱽ ᱠᱚ, ᱥᱠᱩᱞ ᱠᱚᱧ ᱵᱷᱤᱡᱤᱴ ᱟᱠᱟᱫᱼᱟ, ᱡᱟᱦᱟᱸ ᱴᱷᱮᱱ ᱮᱠᱡᱟᱢ ᱠᱚ ᱦᱩᱭᱩᱜ ᱛᱟᱦᱮᱸᱫ ᱚᱞ ᱪᱤᱠᱤ ᱨᱮᱭᱟᱜ, ᱟᱹᱰᱤ ᱜᱟᱱ ᱜᱤᱫᱽᱨᱟᱹ ᱠᱚ ᱯᱟᱲᱦᱟᱜ ᱠᱟᱱ ᱜᱮᱭᱟ᱾ ᱟᱹᱰᱤ ᱜᱟᱱ ᱦᱚᱲ ᱚᱞ ᱪᱤᱠᱤ ᱵᱟᱨᱮᱛᱮ ᱯᱨᱚᱢᱳᱥᱚᱱ ᱮᱫ ᱜᱮᱭᱟ ᱠᱚ, ᱵᱮᱝᱜᱚᱞ ᱨᱮ ᱟᱹᱰᱤ ᱜᱟᱱ ᱠᱚ ᱯᱨᱚᱢᱳᱥᱚᱱ ᱮᱫᱼᱟ᱾ ᱟᱨ ᱵᱮᱝᱜᱚᱞ ᱨᱮ ᱢᱤᱫᱴᱟᱝ ᱨᱟᱞᱤ ᱦᱚᱸ ᱦᱩᱭᱩᱜ ᱠᱟᱱ ᱛᱟᱦᱮᱸᱫ, ᱡᱚᱠᱷᱚᱱ ᱥᱟᱱᱛᱟᱲ ᱡᱟᱦᱟᱸ ᱨᱟᱞᱤ ᱛᱟᱦᱮᱸ ᱞᱮᱱᱟ ᱠᱳᱞᱠᱟᱛᱟ ᱨᱮ, ᱩᱱ ᱡᱚᱠᱷᱚᱱ ᱧᱮᱞ ᱞᱮᱫ ᱠᱚᱣᱟ ᱜᱚᱴᱟ ᱯᱟᱲᱟ ᱨᱮᱱ ᱥᱟᱱᱛᱟᱲ ᱠᱚ ᱦᱮᱡ ᱞᱮᱱᱟ, ᱦᱟᱲᱟᱢ ᱠᱚ, ᱵᱩᱰᱷᱤ ᱠᱚ, ᱡᱟᱹᱥᱛᱤ ᱫᱚ ᱦᱟᱲᱟᱢ ᱵᱩᱰᱷᱤ ᱜᱮᱠᱚ ᱦᱮᱡ ᱞᱮᱱᱟ᱾ ᱡᱟᱦᱟᱸ ᱜᱚᱜᱚ ᱦᱚᱲ ᱠᱚ, ᱟᱭᱳ ᱦᱚᱲ ᱠᱚ ᱠᱟᱹᱯᱤ ᱥᱟᱵ ᱠᱟᱛᱮ, ᱡᱚᱛᱚ ᱡᱤᱱᱤᱥ ᱥᱟᱵ ᱠᱟᱛᱮ ᱠᱚ ᱦᱮᱡ ᱞᱮᱱᱟ ᱨᱟᱞᱤ ᱡᱚᱠᱷᱟ᱾ ᱟᱨ ᱩᱱᱟᱹᱜ ᱥᱚᱠᱛᱚ ᱠᱚ ᱯᱨᱚᱢᱳᱥᱚᱱ, ᱢᱟᱱᱮ ᱟᱵᱚᱣᱟᱜ ᱡᱟᱦᱟᱸ ᱥᱟᱱᱛᱟᱲ ᱨᱮᱭᱟᱜ, ᱭᱩ ᱱᱳ, ᱫᱷᱚᱨᱚᱢ ᱠᱳᱰ ᱧᱟᱢ ᱵᱟᱠᱷᱨᱟ ᱠᱚ ᱯᱨᱚᱢᱳᱥᱚᱱᱮᱫ ᱛᱟᱦᱮᱸᱫ ᱩᱱ ᱡᱚᱠᱷᱟ, ᱨᱟᱞᱤᱭᱮᱫ ᱛᱟᱦᱮᱸᱫ ᱠᱚ᱾ ᱩᱱᱟᱹᱜ ᱰᱷᱮᱨ ᱦᱟᱲᱟᱢ ᱵᱩᱲᱦᱤ ᱦᱚᱲ ᱠᱚ ᱦᱮᱡ ᱞᱮᱱᱟ, ᱜᱚᱜᱚ ᱦᱚᱲ ᱠᱚ, ᱵᱟᱵᱟ ᱦᱚᱲ ᱠᱚᱠᱚ ᱦᱮᱡ ᱞᱮᱱᱟ᱾ ᱤᱧ ᱧᱮᱞᱛᱮ ᱪᱚᱠᱤᱛ ᱮᱱᱟᱹᱧ, ᱠᱳᱞᱠᱟᱛᱟ ᱯᱩᱨᱟᱹ ᱵᱚᱱᱫ᱾ ᱛᱚ ᱚᱱᱠᱟ ᱜᱤᱧ ᱢᱮᱱᱟ᱾ ᱟᱨ ᱡᱟᱦᱟᱸ ᱞᱮᱠᱟ ᱱᱤᱛᱚᱝ ᱢᱤᱫᱴᱟᱝ ᱠᱚᱱᱴᱨᱳᱵᱷᱟᱨᱥᱤ ᱪᱟᱹᱞᱩ ᱞᱮᱱᱟ, ᱢᱮᱰᱟᱢ ᱫᱨᱚᱯᱚᱫᱤ ᱢᱩᱨᱢᱩ ᱛᱟᱹᱠᱤᱱ ᱤᱫᱤ ᱠᱟᱛᱮ᱾ ᱛᱚ ᱚᱱᱟ ᱵᱟᱵᱚᱫ ᱛᱮ ᱤᱧ ᱛᱷᱚᱲᱟᱧ ᱞᱟᱹᱭᱟ, ᱵᱟᱲᱟᱭ ᱜᱮᱭᱟ ᱯᱮ ᱡᱚᱛᱚ ᱦᱚᱲ, ᱧᱮᱞ ᱯᱮ᱾ ᱤᱧ ᱨᱤᱱ ᱥᱟᱵᱥᱠᱨᱟᱭᱵᱟᱨ ᱤᱧ ᱢᱤᱫᱴᱟᱝ ᱡᱤᱱᱤᱥ ᱠᱚ ᱪᱮᱫ ᱟᱠᱟᱫᱤᱧᱟ, ᱟᱢᱮᱢ ᱛᱟᱲᱟᱢᱮᱜᱼᱟ ᱟᱨ ᱥᱮᱛᱟ ᱫᱚᱠᱚ ᱵᱷᱩᱜ ᱜᱮᱭᱟ᱾ ᱛᱚ ᱡᱟᱦᱟᱸ ᱫᱤᱠᱩ ᱢᱮᱱᱟᱜ ᱠᱚᱣᱟ, ᱤᱧ ᱦᱚᱸ ᱢᱤᱫᱴᱟᱝ ᱵᱟᱡᱟᱨ ᱡᱟᱭᱜᱟ ᱨᱮᱜᱮᱧ ᱦᱟᱨᱟ ᱟᱠᱟᱱᱟ᱾ ᱤᱧ ᱦᱚᱸ ᱢᱤᱫᱴᱟᱝ ᱵᱟᱡᱟᱨ ᱡᱟᱭᱜᱟ ᱨᱮᱜᱮᱧ ᱦᱟᱨᱟ ᱟᱠᱟᱱᱟ, ᱵᱷᱟᱫᱨᱚᱠ ᱨᱮ᱾ ᱡᱚᱠᱷᱚᱱ ᱥᱠᱩᱞᱤᱧ ᱥᱮᱱᱚᱜ ᱠᱟᱱ ᱛᱟᱦᱮᱸᱫ ᱫᱤᱠᱩ ᱜᱤᱫᱽᱨᱟᱹ ᱥᱟᱞᱟᱜ ᱜᱮ, ᱡᱚᱠᱷᱚᱱ ᱴᱤᱭᱩᱥᱚᱱᱚᱜ ᱠᱟᱱ ᱛᱟᱦᱮᱸᱫ ᱫᱤᱠᱩ ᱜᱤᱫᱽᱨᱟᱹ ᱥᱟᱞᱟᱜ ᱜᱮ᱾ ᱟᱨ ᱤᱧ ᱩᱱ ᱡᱚᱠᱷᱟᱜ ᱫᱚ ᱥᱟᱱᱛᱟᱲ, ᱢᱟᱱᱮ ᱟᱹᱫᱤᱵᱟᱹᱥᱤ ᱫᱚ ᱟᱹᱰᱤ ᱜᱟᱱ ᱢᱟᱱᱮ ᱱᱤᱪᱟ ᱨᱮᱠᱚ ᱧᱮᱞ ᱠᱚ ᱛᱟᱦᱮᱸᱫ᱾ ᱛᱚ ᱚᱱᱟ ᱨᱮᱭᱟᱜ ᱵᱟᱫᱞᱟ ᱤᱧᱤᱧ ᱦᱟᱛᱟᱣ ᱠᱮᱜᱼᱟ ᱡᱚᱵ ᱠᱚ ᱠᱚᱨᱟᱣ ᱠᱟᱛᱮ᱾ ᱟᱨ ᱱᱤᱛᱚᱝ ᱩᱱᱠᱩ ᱨᱮᱱ ᱜᱤᱫᱽᱨᱟᱹ ᱦᱟᱜ ᱡᱚᱵ ᱵᱟᱹᱱᱩᱜ ᱟᱹᱱᱤᱡ, ᱢᱮᱱᱠᱷᱟᱱ ᱤᱧᱟᱹᱜ ᱡᱚᱵ ᱛᱟᱦᱮᱸ ᱞᱮᱱᱟ, ᱡᱚᱵ ᱠᱟᱛᱮ ᱟᱨᱤᱧ ᱵᱟᱹᱜᱤ ᱠᱟᱜᱼᱟ᱾ ᱱᱤᱛᱚᱝ ᱟᱠᱚ ᱚᱲᱟᱜ ᱨᱮ ᱡᱚᱢᱤᱧ ᱥᱮᱱᱚᱜ ᱨᱮᱦᱚᱸ, ᱢᱟᱲᱟᱝ ᱡᱚᱢᱤᱧ ᱥᱮᱱᱚᱜ ᱛᱟᱦᱮᱸᱫ, ᱟᱠᱚ ᱡᱟᱦᱟᱸ ᱵᱟᱹᱴᱤ ᱠᱚᱠᱚ ᱜᱟᱥᱟᱣ ᱦᱚᱪᱚᱧ ᱛᱟᱦᱮᱸᱫ, ᱤᱧ ᱡᱟᱦᱟᱱᱟᱜ ᱨᱮ ᱡᱚᱢ ᱠᱚ ᱤᱢᱟᱹᱧ ᱛᱟᱦᱮᱸᱫ, ᱚᱱᱟ ᱵᱟᱹᱴᱤ ᱜᱟᱥᱟᱣ ᱟᱹᱜᱩᱭ ᱢᱮ, ᱢᱟᱱᱮ ᱩᱱᱟᱹᱜ ᱱᱤᱪᱮ ᱠᱚ ᱫᱮᱠᱷᱟᱣᱮᱫ ᱞᱮ ᱛᱟᱦᱮᱸᱫ᱾ ᱛᱚ ᱱᱤᱛᱚᱝ ᱵᱷᱚᱫᱨᱚᱠ ᱨᱮ ᱤᱧ ᱡᱚᱠᱷᱚᱱ ᱚᱸᱰᱮᱧ ᱥᱮᱱᱚᱜᱼᱟ, ᱟᱠᱚ ᱚᱲᱟᱜ ᱢᱟ ᱵᱟᱹᱧ ᱥᱮᱱᱚᱜ ᱜᱮᱭᱟ, ᱟᱠᱚ ᱜᱮᱠᱚ ᱦᱚᱦᱚᱣᱟᱹᱧᱟ, ᱟᱠᱚᱨᱮᱱ ᱜᱤᱫᱽᱨᱟᱹ ᱦᱮᱡ ᱠᱟᱛᱮ ᱠᱚ ᱢᱮᱥᱟᱜᱼᱟ, ᱢᱮᱱᱠᱷᱟᱱ ᱚᱱᱟ ᱢᱮᱫ ᱛᱮᱫᱚ ᱵᱟᱝᱟ, ᱵᱟᱠᱚ ᱧᱮᱞᱤᱧᱟ ᱡᱟᱦᱟᱸ ᱫᱚ ᱢᱟᱲᱟᱝ ᱠᱚ ᱧᱮᱞᱤᱧ ᱠᱟᱱ ᱛᱟᱦᱮᱸᱫ᱾ ᱪᱮᱫᱟᱜ ᱥᱮ ᱤᱧ ᱜᱮ ᱥᱴᱨᱚᱝ ᱤᱧ ᱵᱮᱱᱟᱣ ᱮᱱᱟ, ᱱᱤᱛᱚᱝ ᱢᱟᱱᱮ ᱡᱚᱵ ᱠᱮᱜᱼᱟᱹᱧ, ᱡᱚᱛᱚᱣᱟᱜ ᱤᱧ ᱠᱚᱨᱟᱣ ᱠᱮᱜᱼᱟ, ᱧᱩᱛᱩᱢᱤᱧ ᱠᱟᱢᱟᱣ ᱠᱮᱜᱼᱟ᱾ ᱛᱚ ᱟᱵᱚ ᱦᱚᱸ ᱟᱵᱚᱣᱟᱜ ᱧᱩᱛᱩᱢ ᱵᱚᱱ ᱠᱟᱢᱟᱣᱟ᱾ ᱟᱨ ᱡᱟᱦᱟᱸᱭ ᱠᱚ ᱵᱟᱠᱚ ᱵᱩᱡᱷᱟᱹᱜ ᱠᱟᱱ ᱜᱮᱭᱟ, ᱡᱟᱦᱟᱸ ᱛᱤᱱᱟᱹᱜ ᱫᱤᱠᱩ ᱢᱮᱱᱟᱜ ᱠᱚᱣᱟ ᱱᱚᱰᱮ ᱦᱤᱡᱩᱜ ᱡᱚᱠᱷᱟᱜ ᱦᱚᱸ ᱤᱧ ᱢᱤᱫ ᱦᱚᱲᱮ ᱠᱚᱢᱮᱱᱴ ᱟᱫᱤᱧ ᱛᱟᱦᱮᱸᱫ, ᱢᱟᱱᱮ ᱢᱩᱢᱵᱟᱭ ᱨᱤᱧ ᱛᱟᱦᱮᱸ ᱞᱮᱱᱟ, ᱤᱧ ᱤᱛᱷᱳᱯᱤᱭᱟᱧ ᱦᱤᱡᱩᱜ ᱠᱟᱱ ᱛᱟᱦᱮᱸᱫ, ᱩᱱ ᱡᱚᱠᱷᱟᱜ ᱢᱤᱛᱟᱹᱧ ᱠᱟᱱᱟ, ᱵᱚᱠᱟ, ᱵᱚᱠᱟ, ᱢᱚᱛᱞᱚᱵ ᱵᱩᱡᱷᱟᱹᱣ ᱫᱟᱲᱮᱭᱟᱜ ᱠᱟᱱᱟ ᱯᱮ, ᱵᱚᱠᱟ ᱢᱟᱹᱡᱷᱤ, ᱚᱱᱠᱟᱭ ᱢᱮᱛᱟᱫ ᱫᱤᱧᱟ, ᱦᱮᱞᱟ᱾ ᱩᱱᱟᱹᱜ ᱨᱟᱹᱜᱤᱧ ᱵᱩᱡᱷᱟᱹᱣ ᱠᱮᱜᱼᱟ, ᱪᱤᱞᱤ ᱢᱟᱦᱟᱱᱛᱚ ᱦᱚᱲ ᱪᱚ ᱠᱚᱢᱮᱱᱴ ᱟᱫᱤᱧ ᱛᱟᱦᱮᱸᱫ, ᱵᱩᱡᱷᱟᱹᱣ ᱥᱮ᱾ ᱩᱱᱟᱹᱜ ᱨᱟᱹᱜᱤᱧ ᱵᱩᱡᱷᱟᱹᱣ ᱠᱮᱜᱼᱟ, ᱚᱠᱚᱭ ᱠᱚ ᱚᱱᱟ ᱠᱚᱢᱮᱱᱴ ᱯᱮ ᱧᱮᱞ ᱟᱠᱟᱫ ᱠᱷᱟᱱ, ᱟᱨ ᱱᱤᱛᱚᱝ ᱦᱚᱸ ᱠᱚᱢᱮᱱᱴ ᱢᱮᱱᱟᱜ ᱜᱮᱭᱟ᱾ ᱛᱚ ᱩᱱ ᱡᱚᱠᱷᱚᱱ ᱤᱧ ᱨᱟᱹᱜᱤᱧ ᱵᱩᱡᱷᱟᱹᱣ ᱞᱮᱜᱼᱟ᱾ ᱛᱚ ᱱᱩᱠᱩ ᱫᱚ ᱢᱟᱱᱮ ᱫᱤᱠᱩ ᱡᱟᱦᱟᱸ ᱞᱮᱠᱟ ᱟᱵᱚ ᱱᱤᱡᱮ ᱠᱚ ᱱᱤᱪᱟ ᱠᱚ ᱫᱮᱠᱷᱟᱣ ᱟᱵᱚᱱ ᱠᱟᱱᱟ ᱥᱮ, ᱮᱠᱪᱩᱭᱮᱞᱤ ᱤᱧ ᱫᱷᱚᱨᱚᱧ ᱢᱮᱱᱟ, ᱮᱠᱪᱩᱭᱮᱞᱤ ᱱᱤᱪᱟ ᱫᱚ ᱟᱠᱚ ᱜᱮ ᱢᱮᱱᱟᱜ ᱠᱚᱣᱟ᱾ ᱪᱮᱫᱟᱜ ᱥᱮ ᱟᱠᱚᱣᱟᱜ ᱫᱷᱚᱨᱚ ᱟᱯᱮ, ᱤᱧᱟᱹᱜ ᱢᱮᱱ ᱠᱟᱛᱷᱟ, ᱫᱤᱠᱩ ᱠᱚ ᱫᱷᱚᱨᱚᱧ ᱢᱮᱛᱟ ᱠᱚᱣᱟ ᱠᱤ ᱟᱯᱮ ᱫᱷᱚᱨᱚ ᱩᱱᱟᱹᱜ ᱯᱮ ᱚᱞ ᱯᱟᱲᱦᱟᱣ ᱠᱟᱱᱟ, ᱩᱱᱟᱹᱜ ᱥᱤᱠᱠᱷᱤᱛ ᱢᱟᱨᱟᱝ ᱡᱟᱹᱛᱤ ᱦᱚᱲ ᱠᱟᱱᱟ ᱯᱮ, ᱮᱱᱛᱮ ᱨᱮᱦᱚᱸ ᱵᱟᱯᱮ ᱵᱩᱡᱷᱟᱹᱣ ᱫᱟᱲᱮᱭᱟᱜ ᱠᱟᱱᱟ ᱚᱠᱚᱭ ᱥᱟᱞᱟᱜ ᱚᱠᱟ ᱞᱮᱠᱟ ᱠᱚ ᱨᱚᱲ ᱨᱚᱯᱚᱲᱟ, ᱚᱱᱟ ᱫᱷᱚᱨᱚ ᱵᱟᱯᱮ ᱵᱩᱡᱷᱟᱹᱣ ᱫᱟᱲᱮᱭᱟᱜ ᱠᱟᱱᱟ᱾ ᱢᱟᱨᱟᱝ ᱡᱟᱹᱛᱤ ᱦᱩᱭ ᱠᱟᱛᱮ ᱟᱯᱮ ᱡᱟᱦᱟᱸ ᱯᱮ ᱢᱮᱱᱮᱫᱼᱟ ᱥᱮ ᱟᱞᱮ ᱫᱚ ᱢᱟᱨᱟᱝ ᱡᱟᱹᱛᱤ ᱦᱚᱲ ᱠᱟᱱᱟᱞᱮ, ᱟᱞᱮ ᱫᱚ ᱱᱚᱝᱠᱟᱱᱟᱞᱮ ᱦᱟᱱᱠᱟᱱᱟᱞᱮ, ᱛᱚᱠᱷᱚᱱ ᱪᱮᱫ ᱦᱚᱸ ᱵᱷᱮᱞᱩ ᱵᱟᱹᱱᱩᱜ ᱟᱹᱱᱤᱡ ᱚᱱᱟ ᱡᱤᱱᱤᱥ ᱨᱮᱭᱟᱜ᱾ ᱪᱮᱫᱟᱜ ᱥᱮ ᱟᱯᱮ ᱢᱤᱫᱴᱟᱝ ᱱᱤᱱᱟᱹᱜ ᱠᱟᱛᱷᱟ ᱵᱟᱯᱮ ᱵᱩᱡᱷᱟᱹᱣ ᱫᱟᱲᱮᱭᱟᱜ ᱠᱟᱱᱟ, ᱢᱤᱫ ᱦᱚᱲ ᱯᱨᱮᱥᱤᱰᱮᱱᱴ ᱮ ᱵᱮᱱᱟᱣ ᱦᱩᱭᱮᱱ ᱜᱮᱭᱟ, ᱟᱨ ᱡᱟᱦᱟᱸ ᱟᱹᱫᱤᱵᱟᱹᱥᱤ ᱢᱮᱱᱟᱜ ᱠᱚᱣᱟ, ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱩᱱᱠᱩ ᱢᱟᱲᱟᱝ ᱱᱚᱰᱮ ᱡᱟᱱᱟᱢ ᱠᱚ ᱤᱫᱤ ᱞᱮᱜᱼᱟ ᱵᱷᱟᱹᱭ, ᱩᱱᱠᱩ ᱛᱷᱨᱩ ᱛᱮ ᱟᱯᱮ ᱯᱮ ᱦᱮᱡ ᱟᱠᱟᱱᱟ᱾ ᱟᱨ ᱩᱱᱠᱩ ᱱᱤᱛᱚᱝ ᱩᱱᱟᱹᱜ ᱠᱚ ᱰᱮᱵᱷᱞᱚᱯ ᱟᱠᱟᱜᱼᱟ ᱟᱨ ᱟᱠᱚᱣᱟᱜ ᱵᱷᱮᱞᱩ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱯᱮ ᱫᱚ ᱪᱤᱞᱤ ᱦᱚᱲ ᱠᱟᱱᱟ ᱯᱮ? ᱠᱷᱚᱛ ᱯᱟᱸᱫᱽ ᱨᱮᱯᱮ ᱯᱟᱲᱟᱣ ᱞᱮᱱᱟ᱾ ᱛᱚ ᱱᱚᱣᱟ ᱠᱚ ᱡᱤᱱᱤᱥ ᱫᱷᱚᱨᱚ ᱤᱧᱤᱧ ᱨᱚᱯᱚᱲᱟ, ᱤᱧᱟᱹᱜ ᱵᱚᱦᱚᱜ ᱞᱚᱞᱚ ᱩᱛᱟᱹᱨᱚᱜᱼᱟ᱾ ᱛᱚ ᱤᱧ ᱫᱷᱚᱨᱚ ᱡᱟᱦᱟᱱᱟᱜ ᱡᱤᱱᱤᱥ ᱠᱚᱧ ᱞᱟᱹᱭ ᱟᱠᱟᱫ, ᱟᱞᱚ ᱯᱮ ᱟᱹᱲᱤᱥᱚᱜᱼᱟ, ᱵᱟᱴ ᱡᱟᱦᱟᱸ ᱡᱤᱱᱤᱥ ᱤᱧᱤᱧ ᱮᱠᱥᱯᱤᱨᱤᱭᱮᱱᱥ ᱟᱠᱟᱫ ᱤᱧᱟᱹᱜ ᱞᱟᱭᱤᱯᱷ ᱨᱮ, ᱤᱧ ᱚᱱᱟᱜᱤᱧ ᱞᱟᱹᱭᱮᱜᱼᱟ᱾ ᱡᱟᱦᱟᱸ ᱡᱟᱦᱟᱸ ᱴᱷᱮᱱᱤᱧ ᱥᱮᱱᱚᱜ ᱠᱟᱱᱟ, ᱧᱮᱞᱮᱫ ᱟᱹᱧ᱾ ᱟᱨ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱵᱟᱧᱪᱟᱣᱟᱜ ᱨᱮᱥᱯᱚᱱᱥᱤᱵᱤᱞᱤᱴᱤ ᱫᱚ ᱟᱵᱚᱣᱟᱜ ᱠᱟᱱᱟ᱾ ᱟᱨ ᱟᱵᱚ ᱵᱟᱝᱠᱷᱟᱱ ᱫᱚ ᱚᱠᱚᱭ ᱦᱚᱸ ᱵᱟᱝᱟ᱾ ᱟᱨ ᱡᱩᱫᱤ ᱟᱵᱚ ᱚᱱᱟ ᱠᱟᱞᱪᱟᱨ, ᱟᱵᱚᱣᱟᱜ ᱟᱹᱨᱤᱪᱟᱹᱞᱤ ᱵᱚᱱ ᱟᱫᱟ, ᱮᱱᱠᱷᱟᱱ ᱜᱟᱯᱟ ᱦᱟᱜ ᱰᱮᱴ ᱨᱮ ᱡᱟᱦᱟᱸ ᱛᱤᱱᱟᱹᱜ ᱱᱤᱛᱚᱝ ᱠᱚ ᱵᱮᱡᱤᱛᱮᱫ ᱵᱚᱱᱟ, ᱚᱱᱟ ᱠᱷᱚᱱ ᱡᱟᱹᱥᱛᱤ ᱠᱚ ᱵᱮᱡᱤᱛ ᱵᱚᱱᱟ᱾ ᱛᱚ ᱱᱤᱡᱮᱨᱟᱜ ᱠᱟᱞᱪᱟᱨ ᱥᱟᱶᱛᱮ ᱰᱮᱵᱷᱞᱚᱯᱢᱮᱱᱴ ᱦᱚᱸᱵᱚᱱ ᱰᱮᱵᱷᱞᱚᱯᱢᱮᱱᱴᱟ᱾ ᱥᱳ ᱱᱚᱣᱟ ᱤᱧᱟᱹᱜ ᱞᱟᱹᱭ, ᱟᱨ ᱟᱵᱚᱨᱮᱱ ᱡᱟᱦᱟᱸ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸ ᱟᱯᱮ ᱥᱤᱠᱷᱟᱹᱣ ᱠᱚᱯᱮ ᱡᱮ ᱟᱵᱚᱣᱟᱜ ᱠᱟᱞᱪᱟᱨ ᱪᱮᱫ ᱞᱮᱠᱟᱱᱟᱜ ᱠᱟᱱᱟ, ᱟᱨ ᱚᱱᱟ ᱥᱟᱶᱛᱮ ᱚᱞ ᱯᱟᱲᱦᱟᱣ ᱦᱚᱸ ᱚᱞ ᱯᱟᱲᱦᱟᱣ ᱦᱚᱪᱚ ᱠᱚᱯᱮ᱾ ᱥᱤᱠᱠᱷᱤᱛ ᱫᱚ ᱱᱤᱦᱟᱹᱛ ᱜᱮ ᱡᱟᱹᱨᱩᱨᱤ ᱠᱟᱱᱟ᱾ ᱟᱨ ᱱᱤᱛᱚᱝ ᱢᱟ ᱡᱚᱛᱚ ᱯᱷᱮᱥᱤᱞᱤᱴᱤ ᱦᱚᱸ ᱢᱮᱱᱟᱜᱼᱟ, ᱟᱨ ᱚᱞ ᱪᱤᱠᱤ ᱛᱮᱦᱚᱸ ᱯᱟᱲᱦᱟᱣ ᱦᱚᱪᱚ ᱠᱚᱯᱮ, ᱢᱮᱱ ᱯᱮ, ᱯᱟᱲᱦᱟᱣ ᱦᱚᱪᱚ ᱠᱚᱯᱮ᱾ ᱤᱧ ᱡᱚᱠᱷᱚᱱᱤᱧ ᱯᱟᱲᱦᱟᱜ ᱠᱟᱱ ᱛᱟᱦᱮᱱᱟ, ᱩᱱ ᱡᱚᱠᱷᱚᱱ ᱚᱞ ᱪᱤᱠᱤ ᱨᱮᱭᱟᱜ ᱩᱱᱟᱹᱜ ᱚᱸᱰᱮ ᱯᱷᱮᱥᱤᱞᱤᱴᱤ ᱵᱟᱭ ᱛᱟᱦᱮᱸ ᱞᱮᱱᱟ, ᱢᱮᱱᱠᱷᱟᱱ ᱤᱧ ᱠᱷᱚᱱ ᱡᱟᱦᱟᱸ ᱦᱩᱰᱤᱧ ᱵᱚᱭᱦᱟ ᱢᱮᱱᱟᱜ ᱠᱚᱣᱟ, ᱩᱱᱠᱩ ᱱᱤᱛᱚᱝ ᱚᱞ ᱪᱤᱠᱤ ᱛᱮᱠᱚ ᱯᱟᱲᱦᱟᱜ ᱠᱟᱱᱟ, ᱟᱠᱚ ᱱᱤᱡᱮᱛᱮ ᱤᱱᱴᱟᱨᱮᱥᱴ ᱠᱚ ᱮᱢᱮᱜᱼᱟ ᱚᱞ ᱪᱤᱠᱤ ᱥᱮᱫ᱾ ᱛᱚ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱛᱚ ᱱᱚᱰᱮᱧ ᱛᱟᱦᱮᱸ ᱞᱮᱱᱟ, ᱛᱚ ᱚᱱᱟ ᱠᱟᱛᱷᱟᱧ ᱞᱟᱹᱭ ᱠᱮᱜᱼᱟ᱾ ᱟᱨ ᱡᱟᱦᱟᱸ ᱫᱷᱚᱨᱚ ᱡᱟᱦᱟᱸ ᱡᱤᱱᱤᱥ ᱠᱚᱧ ᱞᱟᱹᱭ ᱵᱟᱹᱲᱛᱤ ᱠᱟᱱ ᱠᱷᱟᱱ ᱟᱞᱚ ᱯᱮ ᱟᱹᱲᱤᱥᱚᱜᱼᱟ ᱱᱟᱦᱟᱜ᱾ ᱛᱚ ᱟᱨ ᱱᱚᱣᱟ ᱵᱟᱨᱮᱛᱮ ᱠᱚᱢᱮᱱᱴ ᱠᱟᱛᱮ ᱦᱚᱸ ᱞᱟᱹᱭ᱾ ᱵᱟᱭ ᱵᱟᱭ᱾ Go there, go there and eat. I'm going to close. Mugende mulirye eyo. Mugende mulirye eyo. Actual ᱨᱮ ᱚᱸᱰᱮ ᱠᱷᱚᱱ ᱞᱮ ᱨᱩᱣᱟᱹᱲ ᱮᱱᱟ᱾ ᱡᱚᱛᱚ ᱜᱤᱫᱽᱨᱟᱹ ᱥᱟᱶ ᱢᱟ ᱤᱧ ᱢᱟ ᱵᱟᱹᱧ ᱧᱟᱯᱟᱢ ᱫᱟᱲᱮᱭᱟᱫᱟ᱾ ᱮᱠᱪᱩᱭᱮᱞ ᱨᱮ ᱡᱚᱛᱚ ᱥᱠᱩᱞ ᱠᱚ ᱥᱮᱱ ᱞᱮᱱᱟ᱾ ᱛᱚ ᱟᱹᱰᱤ ᱜᱟᱱ ᱤᱪᱪᱷᱟᱹ ᱢᱟ ᱛᱟᱦᱮᱸ ᱞᱮᱱ ᱜᱮᱭᱟ ᱧᱟᱯᱟᱢ ᱵᱟᱠᱷᱨᱟ, ᱟᱯᱮ ᱦᱚᱸ ᱵᱟᱹᱧ ᱧᱟᱯᱟᱢ ᱦᱚᱪᱚ ᱫᱟᱲᱮᱭᱟᱫ ᱯᱮᱭᱟ᱾ ᱛᱚ ᱥᱴᱚᱠ ᱵᱷᱤᱰᱤᱭᱳ ᱱᱟᱦᱟᱜ ᱠᱤᱨᱤᱧ ᱠᱟᱛᱮ ᱚᱠᱟ ᱛᱮᱨᱮᱧ ᱯᱚᱠᱟᱣ ᱠᱟᱜᱼᱟ, ᱡᱟᱦᱟᱸ ᱛᱤᱱᱟᱹᱜ ᱥᱴᱚᱠ ᱵᱷᱤᱰᱤᱭᱳ ᱫᱚᱨᱮᱧ ᱯᱟᱱᱛᱮ ᱧᱟᱢ ᱠᱮᱜᱼᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱧᱮᱞ ᱯᱮ, ᱥᱟᱹᱨᱤ ᱠᱟᱛᱷᱟᱧ ᱢᱮᱛᱟ ᱯᱮᱭᱟ, ᱤᱧ ᱟᱯᱮ ᱴᱷᱮᱱ ᱠᱷᱚᱱ ᱪᱮᱫ ᱦᱚᱸ ᱵᱟᱹᱧ ᱮᱠᱥᱯᱮᱠᱴ ᱮᱜᱼᱟ᱾ ᱟᱯᱮ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱠᱟᱹᱴᱤᱡ ᱥᱟᱵᱥᱠᱨᱟᱭᱤᱵ ᱧᱚᱜ ᱠᱟᱜ ᱯᱮ ᱪᱮᱱᱮᱞ ᱛᱤᱧ, ᱟᱨ ᱵᱮᱥ ᱫᱷᱟᱨᱟ ᱠᱚᱢᱮᱱᱴ ᱤᱢᱟᱹᱧ ᱯᱮ᱾ ᱪᱮᱫᱟᱜ ᱥᱮ ᱟᱯᱮ ᱯᱮ ᱵᱟᱲᱟᱭ ᱜᱮᱭᱟ, ᱧᱮᱞ ᱯᱮ, ᱢᱟᱱᱮ ᱢᱤᱫᱴᱟᱝ ᱵᱷᱤᱰᱤᱭᱳ, ᱛᱮᱦᱮᱧᱟᱜ ᱵᱷᱤᱰᱤᱭᱳ ᱵᱮᱱᱟᱣ ᱵᱟᱠᱷᱨᱟ ᱞᱟᱹᱭ ᱵᱟᱝ ᱞᱟᱹᱭ ᱠᱟᱛᱷᱟ, ᱵᱟᱴ ᱤᱧ ᱞᱟᱹᱭ ᱟᱯᱮ ᱠᱟᱱᱟ ᱥᱤᱨᱤᱭᱟᱥᱞᱤ, ᱪᱮᱫᱟᱜ ᱥᱮ ᱟᱯᱮ ᱫᱚ ᱤᱧ ᱯᱷᱮᱢᱤᱞᱤ ᱦᱚᱲ ᱞᱮᱠᱟ ᱠᱟᱛᱷᱟ, ᱤᱧᱟᱹᱜ ᱢᱚᱱᱮ ᱠᱟᱛᱷᱟ ᱯᱮ ᱴᱷᱤᱠᱟᱹ ᱫᱟᱲᱮᱭᱟᱜᱼᱟ ᱮᱴᱞᱤᱥᱴ ᱠᱤ 20,000 ᱜᱟᱱ, 20,000 ᱜᱟᱱᱤᱧ ᱠᱷᱚᱨᱪᱟ ᱟᱠᱟᱫᱟ᱾ ᱪᱮᱫᱟᱜ ᱥᱮ ᱟᱠᱚ ᱵᱟᱠᱷᱨᱟ ᱡᱚᱢ ᱧᱩ ᱥᱮᱱ ᱮᱱᱟ, ᱚᱱᱟ ᱢᱟ ᱪᱷᱟᱰᱚ, ᱚᱱᱟ ᱫᱚ ᱦᱮᱞᱯ ᱦᱩᱭᱮᱱᱟ᱾ ᱛᱟ ᱵᱟᱫ ᱱᱩᱠᱤᱱ ᱦᱚᱸ ᱡᱚᱢ ᱧᱩ ᱢᱮᱱᱟᱜ ᱛᱟᱹᱠᱤᱱᱟ, ᱱᱩᱠᱤᱱᱟᱜ ᱠᱷᱚᱨᱪᱟ ᱢᱮᱱᱟᱜᱼᱟ, ᱜᱟᱹᱰᱤ ᱨᱮᱭᱟᱜ ᱥᱩᱱᱩᱢ ᱢᱮᱱᱟᱜᱼᱟ, ᱜᱟᱹᱰᱤ ᱵᱷᱟᱲᱟ ᱢᱮᱱᱟᱜᱼᱟ, ᱡᱚᱛᱚᱣᱟᱜ ᱢᱮᱥᱟ ᱠᱟᱛᱮ ᱛᱮᱦᱮᱧ ᱱᱚᱰᱮ ᱥᱴᱮ ᱮᱱᱟ᱾ ᱛᱮᱦᱮᱧ ᱢᱤᱫ ᱫᱤᱱ ᱨᱮᱭᱟᱜ ᱫᱷᱚᱨᱚ ᱴᱳᱴᱟᱞ ᱠᱷᱚᱨᱪᱟ ᱯᱮ ᱧᱮᱞᱟ 20,000 ᱴᱟᱠᱟ ᱜᱟᱱ ᱥᱮᱴᱮᱨᱚᱜᱼᱟ᱾ ᱛᱚ 20,000 ᱛᱮ ᱧᱮᱞ ᱯᱮ, ᱤᱧ ᱥᱮᱱ ᱞᱮᱱᱟ, ᱮᱴᱞᱤᱥᱴ ᱩᱱᱠᱩ ᱥᱟᱞᱟᱜ ᱧᱟᱯᱟᱢ ᱠᱚᱜ ᱠᱷᱟᱱ ᱡᱚᱛᱚ ᱜᱤᱫᱽᱨᱟᱹ ᱥᱟᱞᱟᱜ ᱠᱩᱥᱤᱧ ᱵᱩᱡᱷᱟᱹᱣ ᱠᱮᱭᱟ᱾ ᱱᱚᱝᱠᱟ ᱟᱹᱰᱤ ᱫᱷᱟᱣ ᱤᱧ ᱥᱟᱞᱟᱜ ᱦᱩᱭ ᱟᱠᱟᱱᱟ᱾ ᱱᱚᱣᱟ ᱫᱚ ᱡᱟᱦᱟᱸ ᱞᱮᱠᱟ ᱦᱟᱱᱮ ᱥᱱᱮᱠ ᱵᱷᱤᱞᱮᱡᱽ ᱤᱧ ᱥᱮᱱ ᱞᱮᱱᱟ, ᱵᱤᱧ ᱧᱮᱞ, ᱩᱱ ᱡᱚᱠᱷᱚᱱ ᱚᱱᱠᱟ ᱜᱮ ᱦᱩᱭ ᱞᱮᱱᱟ᱾ ᱛᱚ ᱟᱹᱰᱤᱜᱟᱱ ᱯᱩᱭᱥᱟᱹ ᱤᱱᱵᱷᱮᱥᱴ ᱠᱟᱛᱮ, ᱟᱹᱰᱤᱜᱟᱱ ᱮᱱᱟᱨᱡᱤ ᱤᱱᱵᱷᱮᱥᱴ ᱠᱟᱛᱮ ᱤᱧ ᱵᱷᱤᱰᱤᱭᱳᱧ ᱵᱮᱱᱟᱣᱮᱫᱼᱟ᱾ ᱚᱱᱟ ᱵᱟᱵᱚᱫ ᱛᱮ ᱟᱯᱮ ᱠᱟᱹᱴᱤᱡ ᱪᱩᱞᱩᱝ ᱠᱷᱟᱹᱞᱤ ᱫᱩᱞᱟᱹᱲᱤᱧ ᱠᱷᱚᱡᱚᱜ ᱠᱟᱱᱟ᱾ ᱟᱨ ᱡᱟᱦᱟᱸ ᱛᱤᱱᱟᱹᱜ ᱤᱧ ᱠᱷᱚᱨᱪᱟᱭᱟ, ᱚᱱᱟ ᱠᱷᱚᱱ ᱢᱟ ᱢᱟᱱᱮ 50% ᱦᱚᱸ ᱵᱟᱭ ᱨᱤᱠᱚᱵᱷᱟᱨᱤᱜ ᱠᱟᱱᱟ᱾ ᱡᱟᱦᱟᱸ ᱛᱤᱱᱟᱹᱜ ᱤᱧ ᱱᱤᱛᱚᱝ ᱫᱷᱟᱹᱵᱤᱡ ᱤᱧ ᱠᱷᱚᱨᱪᱟ ᱟᱠᱟᱫᱼᱟ ᱤᱧᱟᱹᱜ ᱱᱚᱣᱟ ᱴᱨᱤᱯ ᱨᱮ, ᱢᱤᱫᱴᱟᱝ ᱢᱤᱫᱴᱟᱝ ᱵᱷᱤᱰᱤᱭᱳ ᱨᱮ, ᱪᱮᱫᱟᱜ ᱥᱮ ᱞᱟᱹᱭ ᱱᱟᱦᱟᱜ ᱤᱧ ᱛᱟᱭᱚᱢ ᱛᱮ ᱱᱚᱣᱟ ᱠᱚ ᱯᱨᱚᱵᱞᱮᱢ ᱠᱟᱛᱷᱟ᱾ ᱟᱨ ᱥᱮᱠᱮᱱᱰ ᱠᱟᱛᱷᱟ ᱦᱩᱭᱱᱟ, ᱡᱟᱦᱟᱸ ᱞᱮᱠᱟ ᱤᱧᱤᱧ ᱞᱟᱹᱭᱟᱫ ᱯᱮᱭᱟ ᱠᱤ ᱟᱵᱚ ᱠᱟᱞᱪᱟᱨ ᱵᱟᱵᱚᱫ ᱛᱮ, ᱚᱱᱟ ᱤᱫᱤ ᱠᱟᱛᱮ ᱟᱯᱮ ᱚᱠᱚᱭ ᱦᱚᱸ ᱟᱞᱚᱯᱮ ᱢᱚᱱᱮᱭᱟ ᱡᱮ ᱵᱟᱝᱟ, ᱤᱧ ᱫᱚ ᱯᱟᱪᱷᱮᱫ ᱟᱥᱟᱢ ᱡᱟᱹᱥᱛᱤᱧ ᱥᱟᱯᱳᱨᱴᱮᱜᱼᱟ ᱭᱟ ᱮᱴᱟᱜ ᱨᱤᱞᱤᱡᱚᱱ ᱦᱚᱲᱤᱧ ᱥᱟᱯᱳᱨᱴᱮᱫ ᱠᱚᱣᱟ, ᱟᱵᱚ ᱨᱤᱞᱤᱡᱚᱱ ᱵᱟᱹᱧ ᱥᱟᱯᱳᱨᱴᱮᱜᱼᱟ, ᱠᱤ ᱳᱰᱤᱥᱟ ᱵᱟᱹᱧ ᱥᱟᱯᱳᱨᱴᱮᱜᱼᱟ᱾ ᱤᱧ ᱫᱚ ᱡᱚᱛᱚ ᱦᱚᱲᱤᱧ ᱥᱟᱯᱳᱨᱴᱮᱫ ᱠᱚᱣᱟ, ᱡᱷᱟᱲᱠᱷᱚᱸᱰ, ᱵᱤᱦᱟᱨ, ᱫᱩᱢᱠᱟ, ᱳᱰᱤᱥᱟ, ᱡᱚᱛᱚ ᱯᱟᱲᱟ ᱨᱮᱱ ᱥᱟᱱᱛᱟᱲ ᱥᱟᱱᱛᱟᱲ ᱠᱟᱱ ᱜᱮᱭᱟ ᱠᱚ᱾ ᱠᱷᱟᱹᱞᱤ ᱟᱵᱚᱣᱟᱜ ᱥᱤᱪᱩᱭᱮᱥᱚᱱ ᱜᱮ ᱦᱟᱱᱛᱮ ᱱᱟᱛᱮ ᱟᱠᱟᱫ ᱵᱚᱱᱟᱭ ᱟᱨ ᱟᱵᱚᱣᱟᱜ ᱨᱤᱞᱤᱡᱚᱱ ᱠᱷᱚᱱ ᱦᱚᱸ ᱦᱟᱱᱛᱮ ᱱᱟᱛᱮ ᱟᱠᱟᱱᱟ ᱠᱚ, ᱵᱟᱝᱠᱷᱟᱱ ᱫᱚ ᱡᱚᱛᱚ ᱜᱮ ᱥᱟᱱᱛᱟᱲ ᱠᱟᱱᱟ ᱠᱚ᱾ ᱡᱚᱛᱚ ᱦᱚᱲ ᱜᱮ ᱠᱟᱞᱪᱟᱨ ᱫᱚ ᱡᱚᱛᱚ ᱦᱚᱲ ᱠᱚ ᱠᱩᱥᱤᱭᱟᱜ ᱠᱟᱱᱟ, ᱮᱱᱮᱡ ᱥᱮᱨᱮᱧ ᱡᱚᱛᱚᱣᱟᱜ ᱜᱮᱠᱚ ᱠᱩᱥᱤᱭᱟᱜ ᱠᱟᱱᱟ᱾ ᱟᱨ ᱠᱤᱪᱷᱩ ᱜᱟᱱ ᱡᱤᱱᱤᱥ ᱢᱮᱱᱟᱜᱼᱟ ᱡᱟᱦᱟᱸ ᱠᱷᱚᱱ ᱟᱠᱚ ᱥᱟᱺᱜᱤᱧ ᱨᱮᱠᱚ ᱛᱟᱦᱮᱱ ᱠᱟᱱᱟ᱾ ᱫᱷᱚᱨᱚ ᱯᱮ ᱢᱮᱱᱟ ᱟᱥᱟᱢ ᱨᱮᱦᱚᱸ ᱠᱤᱪᱷᱩ ᱟᱥᱟᱢ ᱨᱮᱱ ᱦᱚᱲᱟᱜ ᱦᱚᱸ ᱠᱤᱪᱷᱩ ᱜᱟᱱ ᱯᱷᱚᱞᱴ ᱢᱮᱱᱟᱜ ᱜᱮᱭᱟ, ᱯᱨᱚᱵᱞᱮᱢ ᱢᱮᱱᱟᱜ ᱜᱮᱭᱟ, ᱟᱠᱚ ᱦᱚᱸᱠᱚ ᱢᱤᱥᱴᱮᱠ ᱠᱚ ᱠᱚᱨᱟᱣᱮᱫ ᱜᱮᱭᱟ, ᱳᱰᱤᱥᱟ ᱨᱮᱱ ᱦᱚᱲ ᱦᱚᱸ ᱠᱤᱪᱷᱩ ᱜᱟᱱ ᱢᱤᱥᱴᱮᱠ ᱠᱚ ᱠᱚᱨᱟᱣᱮᱫ ᱜᱮᱭᱟ᱾ ᱡᱚᱛᱚ ᱦᱚᱲ ᱫᱚ ᱚᱱᱟ ᱢᱮᱱᱛᱮ ᱫᱚ ᱵᱟᱝᱟ ᱡᱮ ᱵᱟᱠᱚ ᱵᱮᱥᱟ ᱥᱮ ᱵᱟᱠᱚ ᱠᱷᱟᱨᱟᱯᱟ ᱢᱮᱱᱛᱮ᱾ ᱟᱨ ᱠᱤ ᱤᱧ ᱦᱚᱸ ᱯᱨᱚᱯᱟᱨᱞᱤ ᱢᱟᱱᱮ ᱵᱮᱥ ᱦᱚᱲ ᱠᱟᱹᱱᱟᱹᱧ ᱢᱮᱱᱛᱮ ᱚᱱᱟ ᱦᱚᱸ ᱵᱟᱹᱧ ᱢᱮᱱᱮᱫᱼᱟ, ᱵᱟᱴ ᱡᱟᱦᱟᱸ ᱛᱤᱱᱟᱹᱜ ᱡᱤᱱᱤᱥ ᱤᱧ ᱮᱠᱥᱯᱤᱨᱤᱭᱮᱱᱥ ᱮᱫᱼᱟ, ᱨᱤᱭᱮᱞᱟᱭᱤᱡᱽ ᱟᱹᱧ, ᱚᱱᱟ ᱠᱚᱧ ᱞᱟᱹᱭ ᱟᱯᱮ ᱠᱟᱱᱟ᱾ ᱟᱨ ᱱᱚᱣᱟ ᱠᱚ ᱤᱫᱤ ᱠᱟᱛᱮ ᱡᱟᱦᱟᱱᱟᱜ ᱠᱷᱟᱨᱟᱯ ᱢᱟᱭᱤᱱᱰ ᱨᱮ ᱟᱞᱚᱯᱮ ᱤᱫᱤᱭᱟ᱾ ᱟᱨ ᱫᱷᱚᱨᱚ ᱡᱟᱦᱟᱱᱟᱜ ᱵᱮᱥ ᱟᱭᱰᱤᱭᱟ, ᱤᱧ ᱦᱚᱸ ᱡᱟᱦᱟᱱᱟᱜ ᱫᱷᱚᱨᱚᱧ ᱞᱟᱹᱭ ᱵᱷᱩᱞ ᱟᱠᱟᱫ, ᱮᱱᱠᱷᱟᱱ ᱠᱚᱢᱮᱱᱴ ᱠᱟᱛᱮ ᱚᱱᱟ ᱵᱷᱩᱞ ᱥᱩᱫᱷᱨᱟᱹᱣ ᱵᱟᱠᱷᱨᱟ ᱤᱧ ᱯᱮ ᱢᱮᱱ ᱫᱟᱲᱮᱭᱟᱹᱧᱟ, "ᱞᱚᱵᱚ ᱵᱟᱹᱵᱩ, ᱱᱚᱣᱟ ᱡᱟᱦᱟᱸᱢ ᱞᱟᱹᱭ ᱠᱮᱫ, ᱱᱚᱣᱟ ᱫᱚ ᱴᱷᱤᱠᱮᱢ ᱞᱟᱹᱭ ᱠᱮᱫ, ᱢᱮᱱᱠᱷᱟᱱ ᱱᱚᱣᱟ ᱫᱚ ᱵᱟᱹᱲᱤᱡ ᱮᱢ ᱢᱮᱱ ᱠᱮᱜᱼᱟ", ᱞᱟᱹᱭ ᱫᱟᱲᱮᱭᱟᱹᱧᱟ ᱯᱮ᱾ ᱟᱨ ᱠᱤᱪᱷᱩ ᱜᱟᱱ ᱦᱚᱲ ᱢᱟᱠᱚ ᱮᱜᱮᱨ ᱦᱚᱸᱠᱚ ᱮᱜᱮᱨᱤᱧ ᱜᱮᱭᱟ, ᱪᱮᱫᱟᱜ ᱥᱮ ᱢᱤᱫ ᱫᱷᱟᱣ ᱚᱱᱟ ᱜᱷᱟᱴᱥᱤᱞᱟ ᱨᱮᱭᱟᱜ ᱠᱳᱞᱰ ᱰᱨᱤᱝᱠ ᱵᱟᱵᱚᱫ ᱛᱤᱧ ᱢᱮᱱ ᱞᱮᱜᱼᱟ᱾ ᱛᱚ ᱩᱱ ᱡᱚᱠᱷᱚᱱ ᱢᱮᱱ ᱞᱮᱜᱼᱟᱹᱧ ᱡᱮ ᱯᱩᱨᱟᱹ ᱤᱱᱰᱤᱭᱟ ᱵᱷᱤᱛᱤᱨ ᱨᱮ ᱜᱷᱟᱴᱥᱤᱞᱟ ᱨᱮ ᱟᱹᱰᱤᱜᱟᱱ ᱰᱩᱯᱞᱤᱠᱮᱴ ᱠᱳᱞᱰ ᱰᱨᱤᱝᱠ ᱧᱟᱢᱚᱜᱼᱟ᱾ ᱛᱚ ᱧᱟᱢ ᱢᱟ ᱯᱩᱨᱟᱹ ᱤᱱᱰᱤᱭᱟ ᱨᱮᱜᱮ ᱧᱟᱢᱚᱜᱼᱟ, ᱵᱟᱴ ᱟᱹᱰᱤᱜᱟᱱ ᱡᱟᱭᱜᱟ ᱨᱮᱜᱮ ᱧᱟᱢᱚᱜᱼᱟ᱾ ᱛᱚ ᱟᱹᱰᱤᱜᱟᱱ ᱦᱚᱲ ᱵᱟᱠᱚ, ᱜᱷᱟᱴᱥᱤᱞᱟ ᱨᱮ ᱛᱟᱦᱮᱱ ᱛᱩᱞᱩᱡ ᱦᱚᱸ ᱵᱟᱡᱟᱨ ᱮᱨᱤᱭᱟ ᱠᱚᱨᱮ ᱢᱟ ᱤᱧ ᱦᱚᱸᱧ ᱧᱩ ᱞᱮᱜᱼᱟ ᱵᱟᱡᱟᱨ ᱨᱮ, ᱠᱤᱱᱛᱩ ᱚᱸᱰᱮ ᱢᱟ ᱵᱟᱭ ᱧᱟᱢᱚᱜ ᱠᱟᱱ ᱛᱟᱦᱮᱸᱫ᱾ ᱵᱟᱴ ᱢᱤᱫᱴᱟᱝ ᱯᱟᱨᱴᱤᱠᱩᱞᱟᱨ ᱚᱱᱟ ᱟᱹᱛᱩᱧ ᱥᱮᱱ ᱞᱮᱱᱟ, ᱚᱸᱰᱮ ᱧᱟᱢᱚᱜ ᱠᱟᱱ ᱛᱟᱦᱮᱸᱫ᱾ ᱛᱚ ᱤᱧ ᱫᱷᱚᱨᱚ ᱛᱤᱥ ᱜᱷᱟᱴᱥᱤᱞᱟᱧ ᱥᱮᱱ ᱮᱱᱟ, ᱚᱱᱟ ᱟᱹᱛᱩ ᱱᱤᱦᱟᱹᱛ ᱤᱧ ᱦᱚᱸᱧ ᱥᱮᱱᱚᱜᱼᱟ ᱱᱟᱦᱟᱜ, ᱚᱱᱟ ᱮᱠᱥᱯᱳᱡᱽ ᱜᱤᱭᱟᱹᱧ ᱱᱟᱦᱟᱜ, ᱱᱚᱣᱟ ᱠᱟᱛᱷᱟ ᱫᱷᱚᱨᱚ ᱦᱩᱭ ᱟᱠᱟᱱᱟ᱾ ᱟᱨ ᱤᱧᱤᱧ ᱪᱟᱦᱟᱣᱟ ᱡᱮ ᱟᱵᱚᱨᱮᱱ ᱜᱤᱫᱽᱨᱟᱹ ᱡᱟᱦᱟᱸ ᱧᱮᱞ ᱯᱮ, ᱤᱧ ᱥᱟᱱᱛᱟᱲ ᱛᱤᱧ ᱵᱷᱤᱰᱤᱭᱳᱧ ᱵᱮᱱᱟᱣᱮᱫᱼᱟ, ᱛᱚ ᱤᱧᱤᱧ ᱪᱟᱦᱟᱣᱟ ᱡᱮ ᱟᱵᱚᱨᱮᱱ ᱡᱟᱦᱟᱸ ᱮᱨᱤᱭᱟ ᱨᱮ ᱥᱟᱱᱛᱟᱲ ᱠᱚ ᱜᱤᱫᱽᱨᱟᱹ ᱠᱚᱠᱚ ᱛᱟᱦᱮᱱ ᱠᱟᱱᱟ, ᱥᱟᱱᱛᱟᱲ ᱦᱚᱲ ᱠᱚ ᱧᱮᱞᱮᱫᱼᱟ, ᱩᱱᱠᱩ ᱮᱴᱞᱤᱥᱴ ᱥᱮᱯᱷ ᱠᱚ ᱛᱟᱦᱮᱱ ᱢᱟ, ᱩᱱᱠᱩ ᱨᱮᱱ ᱜᱤᱫᱽᱨᱟᱹ ᱚᱱᱟ ᱠᱳᱞᱰ ᱰᱨᱤᱝᱠᱥ ᱟᱞᱚ ᱠᱚ ᱧᱩᱭ ᱢᱟ᱾ ᱤᱧ ᱡᱩᱫᱤᱧ ᱞᱟᱹᱭᱟ ᱦᱟᱱᱮ ᱢᱩᱢᱵᱟᱭ ᱨᱮ ᱡᱟᱹᱥᱛᱤ ᱰᱩᱯᱞᱤᱠᱮᱴ ᱠᱳᱞᱰ ᱰᱨᱤᱝᱠ ᱧᱟᱢᱚᱜ ᱠᱟᱱᱟ, ᱤᱧ ᱫᱚ ᱚᱱᱟ ᱥᱟᱞᱟᱜ ᱤᱧ ᱠᱚᱢᱯᱮᱭᱟᱨᱟ ᱥᱮ ᱡᱟᱦᱟᱸ ᱴᱷᱮᱱ ᱫᱚ ᱟᱵᱚᱨᱮᱱ ᱜᱤᱫᱽᱨᱟᱹ ᱠᱚ ᱛᱟᱦᱮᱱ ᱠᱟᱱᱟ? ᱢᱩᱢᱵᱟᱭ ᱨᱮᱫᱚ ᱥᱟᱱᱛᱟᱲ ᱩᱱᱟᱹᱜ ᱡᱟᱹᱥᱛᱤ ᱢᱟ ᱵᱟᱠᱚ ᱛᱟᱦᱮᱱ ᱠᱟᱱᱟ ᱥᱮ, ᱛᱚ ᱚᱱᱠᱟ ᱞᱟᱹᱭ ᱞᱮᱠᱟᱛᱮ ᱪᱮᱫ ᱦᱚᱸ ᱯᱷᱟᱭᱫᱟ ᱵᱟᱹᱱᱩᱜ ᱟᱹᱱᱤᱡ᱾ ᱟᱨ ᱡᱚᱛᱚ ᱠᱷᱚᱱ ᱡᱟᱹᱥᱛᱤ ᱧᱮᱞ ᱯᱮ, ᱟᱵᱚ ᱫᱚᱵᱚᱱ ᱨᱮᱸᱜᱮᱡ ᱦᱚᱲ ᱠᱟᱱᱟ, ᱟᱵᱚ ᱫᱚᱵᱚᱱ ᱴᱨᱟᱭᱟ ᱡᱮ ᱥᱟᱥᱛᱟ ᱡᱤᱱᱤᱥ ᱪᱮᱫ ᱞᱮᱠᱟ, ᱚᱠᱟᱨᱮ ᱥᱟᱥᱛᱟ ᱛᱮ ᱡᱚᱢᱟᱜ ᱧᱟᱢᱚᱜᱼᱟ, ᱚᱠᱟᱨᱮ ᱥᱟᱥᱛᱟ ᱛᱮ ᱠᱟᱹᱴᱤᱡ ᱦᱚᱨᱚᱜ ᱵᱟᱸᱫᱮ ᱧᱟᱢᱚᱜᱼᱟ, ᱥᱟᱥᱛᱟ ᱦᱟᱜ ᱪᱟᱣᱞᱮ ᱵᱚᱱ ᱠᱤᱨᱤᱧᱟ, ᱪᱮᱫᱟᱜ ᱥᱮ ᱟᱵᱚ ᱯᱩᱭᱥᱟᱹ ᱵᱚᱱ ᱵᱟᱧᱪᱟᱣᱮᱫᱼᱟ᱾ ᱛᱚ ᱚᱱᱟ ᱵᱚᱫᱚᱞ ᱛᱮ ᱟᱵᱚ ᱥᱮᱠᱨᱤᱯᱷᱟᱭᱤᱥ ᱪᱮᱫ ᱠᱚᱨᱟᱣ ᱯᱟᱲᱟᱣ ᱟᱵᱚᱱ ᱠᱟᱱᱟ, ᱟᱯᱮ ᱯᱮ ᱴᱷᱤᱠᱟᱹᱭᱮᱫᱼᱟ? ᱟᱵᱚᱣᱟᱜ ᱡᱤᱵᱚᱱ, ᱟᱵᱚᱨᱮᱱ ᱜᱤᱫᱽᱨᱟᱹ ᱠᱚᱣᱟᱜ ᱡᱤᱵᱚᱱ᱾ ᱟᱵᱚ ᱡᱩᱫᱤ ᱠᱚᱢ ᱫᱟᱢ ᱛᱮ ᱥᱩᱱᱩᱢ ᱵᱚᱱ ᱟᱹᱜᱩ ᱠᱮᱭᱟ, ᱠᱚᱢ ᱫᱟᱢ ᱛᱮ ᱡᱟᱦᱟᱱᱟᱜ ᱟᱴᱟ, ᱡᱟᱦᱟᱸ ᱡᱤᱱᱤᱥ ᱜᱮ ᱠᱚᱢ, ᱡᱩᱫᱤ ᱦᱟᱴ ᱛᱮᱵᱚᱱ ᱥᱮᱱ ᱮᱱᱟ, ᱠᱚᱢ ᱫᱟᱢ ᱛᱮ ᱞᱟᱹᱰᱩ ᱛᱚ ᱦᱚᱸ ᱵᱚᱱ ᱠᱤᱨᱤᱧᱮᱜᱼᱟ, ᱨᱳᱞᱥ ᱠᱚ, ᱪᱟᱣᱢᱤᱱ ᱠᱚ ᱟᱹᱰᱤᱜᱟᱱ ᱦᱟᱴ ᱠᱚᱨᱮ ᱯᱮ ᱡᱚᱢᱮᱜᱼᱟ, ᱧᱮᱞᱟᱯᱮ ᱚᱸᱰᱮᱱᱟᱜ ᱠᱳᱣᱟᱞᱤᱴᱤ ᱟᱨ ᱵᱟᱡᱟᱨ ᱨᱮᱭᱟᱜ ᱠᱳᱣᱟᱞᱤᱴᱤ, ᱡᱟᱦᱟᱸ ᱡᱤᱱᱤᱥ, ᱢᱟᱱᱮ ᱟᱵᱚᱣᱟᱜ ᱥᱤᱪᱩᱭᱮᱥᱚᱱ ᱚᱱᱟ ᱠᱟᱱᱟ ᱡᱮ ᱟᱵᱚ ᱠᱚᱢ ᱫᱟᱢ ᱛᱮ ᱠᱤᱨᱤᱧ ᱯᱟᱲᱟᱣ ᱟᱵᱚᱱ ᱠᱟᱱᱟ, ᱟᱵᱚ ᱴᱷᱮᱱ ᱚᱱᱟ ᱡᱤᱱᱤᱥ ᱠᱚ ᱵᱟᱭ ᱥᱮᱴᱮᱨᱚᱜ ᱠᱟᱱᱟ ᱵᱮᱥ ᱡᱤᱱᱤᱥ, ᱟᱨ ᱟᱵᱚ ᱜᱚᱵᱷᱢᱮᱱᱴ ᱦᱚᱸ ᱚᱱᱟ ᱪᱮᱛᱟᱱ ᱨᱮ ᱪᱮᱫ ᱦᱚᱸ ᱨᱩᱞ, ᱢᱟᱱᱮ ᱮᱠᱥᱮᱱ ᱵᱟᱭ ᱤᱫᱤᱭᱮᱜᱼᱟ᱾ ᱵᱟᱴ ᱱᱚᱣᱟ ᱰᱩᱯᱞᱤᱠᱮᱴ ᱡᱟᱦᱟᱸ ᱡᱤᱱᱤᱥ ᱠᱟᱛᱷᱟᱧ ᱨᱚᱲᱮᱜᱼᱟ ᱥᱮ, ᱱᱚᱣᱟ ᱫᱚ ᱦᱩᱰᱤᱧ ᱦᱩᱰᱤᱧ ᱡᱤᱱᱤᱥ ᱯᱨᱚᱵᱞᱮᱢ ᱫᱚ ᱵᱟᱝ ᱠᱟᱱᱟ᱾ ᱟᱯᱮ ᱢᱤᱫ ᱫᱷᱟᱣ ᱫᱷᱤᱨᱟᱹ ᱢᱟᱭᱤᱱᱰ ᱛᱮ ᱫᱩᱲᱩᱵ ᱠᱟᱛᱮ ᱪᱤᱱᱛᱟᱹᱭ ᱯᱮ, ᱱᱚᱣᱟ ᱫᱚ ᱛᱤᱱᱟᱹᱜ ᱢᱟᱨᱟᱝ ᱯᱨᱚᱵᱞᱮᱢ ᱠᱟᱱᱟ᱾ ᱱᱚᱣᱟ ᱠᱟᱛᱷᱟ ᱫᱚ ᱡᱚᱛᱚ ᱦᱚᱲ ᱫᱚ ᱵᱟᱠᱚ ᱨᱚᱲᱟ, ᱤᱧᱤᱧ ᱨᱚᱲᱮᱜᱼᱟ ᱪᱮᱫᱟᱜ ᱥᱮ ᱤᱧ ᱚᱱᱟ ᱡᱤᱱᱤᱥ ᱤᱧ ᱵᱟᱲᱟᱭᱟ᱾ ᱤᱧ ᱢᱤᱫᱴᱟᱝ ᱠᱳᱢᱯᱟᱱᱤ ᱨᱤᱧ ᱡᱚᱵ ᱟᱠᱟᱫᱼᱟ, ᱟᱹᱰᱤᱜᱟᱱ ᱠᱳᱢᱯᱟᱱᱤ ᱨᱤᱧ ᱡᱚᱵ ᱟᱠᱟᱫᱼᱟ, ᱤᱧ ᱱᱤᱡᱮ ᱰᱩᱯᱞᱤᱠᱮᱴ ᱡᱤᱱᱤᱥ ᱤᱧ ᱢᱮᱱᱩᱯᱷᱮᱠᱪᱟᱨᱤᱝ ᱮᱫ ᱛᱟᱦᱮᱸᱫ᱾ ᱛᱚ ᱩᱱ ᱡᱚᱠᱷᱚᱱ ᱤᱧᱤᱧ ᱨᱤᱭᱮᱞᱟᱭᱤᱡᱽ ᱞᱮᱫᱼᱟ ᱡᱮ ᱢᱤᱫᱴᱟᱝ ᱠᱳᱢᱯᱟᱱᱤ ᱨᱮ ᱤᱧᱤᱧ ᱡᱚᱵ ᱮᱫᱟ, ᱟᱨ ᱩᱱᱟᱹᱜ ᱰᱷᱮᱨ ᱯᱨᱚᱰᱟᱠᱴ ᱵᱮᱱᱟᱜ ᱠᱟᱱᱟ, ᱟᱨ ᱠᱷᱟᱱ ᱟᱹᱰᱤᱜᱟᱱ ᱡᱤᱱᱤᱥ ᱢᱮᱱᱟᱜᱼᱟ, ᱦᱮᱸ᱾ ᱛᱚ ᱚᱱᱟ ᱫᱷᱚᱨᱚᱧ ᱥᱚᱢᱡᱷᱟᱹᱣ ᱟᱯᱮᱭᱟ ᱥᱮ ᱱᱤᱛᱚᱝ ᱟᱹᱰᱤᱜᱟᱱ ᱥᱴᱳᱨᱤ ᱞᱟᱹᱭ ᱦᱩᱭᱟᱹᱧᱟ, ᱵᱟᱴ ᱤᱧᱤᱧ ᱵᱟᱲᱟᱭᱟ᱾ ᱛᱚ ᱡᱟᱦᱟᱸ ᱞᱮᱠᱟ ᱱᱤᱛᱚᱜ ᱦᱮᱞᱛᱷ ᱨᱮᱭᱟᱜ ᱮᱠᱡᱟᱢᱯᱚᱞ ᱤᱧ ᱮᱢᱟᱫ ᱯᱮᱭᱟ, ᱟᱵᱚ ᱠᱚᱢ ᱫᱟᱢ ᱛᱮ ᱡᱤᱱᱤᱥ ᱵᱚᱱ ᱠᱤᱨᱤᱧᱮᱜᱼᱟ, ᱚᱱᱟ ᱵᱚᱫᱚᱞ ᱛᱮ ᱟᱵᱚ ᱦᱮᱞᱛᱷ ᱨᱮᱭᱟᱜ ᱥᱮᱠᱨᱤᱯᱷᱟᱭᱤᱥ ᱠᱚᱨᱟᱣ ᱵᱚᱱ ᱦᱩᱭ ᱟᱵᱚᱱ ᱠᱟᱱᱟ᱾ ᱫᱷᱚᱨᱚ ᱥᱩᱱᱩᱢ ᱵᱚᱱ ᱟᱹᱜᱩᱭᱮᱜᱼᱟ, ᱛᱩᱲᱤ ᱥᱩᱱᱩᱢ ᱭᱟ, ᱡᱟᱦᱟᱸ ᱡᱤᱱᱤᱥ ᱜᱮ ᱟᱵᱚ ᱵᱚᱱ ᱠᱤᱨᱤᱧᱮᱜᱼᱟ, ᱵᱚᱫᱚᱞ ᱛᱮ ᱟᱵᱚ ᱠᱚᱢ ᱫᱟᱢ ᱯᱩᱭᱥᱟᱹ ᱵᱚᱱ ᱮᱢᱟ ᱠᱚ ᱠᱟᱱᱟ, ᱟᱨ ᱩᱱᱠᱩ ᱫᱚ ᱠᱷᱟᱨᱟᱯ ᱡᱤᱱᱤᱥ ᱠᱚ ᱮᱢᱟ ᱵᱚᱱ ᱠᱟᱱᱟ, ᱰᱩᱯᱞᱤᱠᱮᱴ ᱡᱤᱱᱤᱥ ᱠᱚ ᱮᱢᱟ ᱵᱚᱱ ᱠᱟᱱᱟ᱾ ᱛᱚ ᱥᱤᱢᱯᱚᱞ ᱞᱚᱡᱤᱠ ᱠᱟᱱᱟ ᱱᱚᱣᱟ, ᱥᱤᱢᱯᱚᱞ ᱠᱟᱛᱷᱟᱧ ᱞᱟᱹᱭᱟᱫ ᱯᱮᱭᱟ᱾ ᱟᱨ ᱡᱟᱦᱟᱸ ᱟᱫᱚ ᱱᱤᱛᱚᱝ ᱯᱮ ᱢᱮᱱᱟ, ᱱᱚᱣᱟ ᱟᱞᱚ ᱯᱮ ᱢᱮᱱᱟ ᱱᱟᱦᱟᱜ ᱠᱤ ᱟᱢ ᱠᱚᱢ ᱫᱟᱢ, ᱟᱞᱮ ᱫᱚ ᱠᱚᱢ ᱫᱟᱢ ᱛᱮ ᱡᱤᱱᱤᱥ ᱞᱮ ᱠᱤᱨᱤᱧᱮᱜᱼᱟ ᱢᱮᱱᱛᱮ ᱵᱞᱮᱢ ᱮᱢ ᱞᱮᱭᱟ᱾ ᱤᱧ ᱦᱚᱸ ᱱᱚᱣᱟ ᱡᱟᱭᱜᱟ ᱠᱚᱨᱮ ᱠᱚᱢ ᱫᱟᱢᱟᱜ ᱦᱳᱴᱮᱞ ᱨᱤᱧ ᱛᱟᱦᱮᱱ ᱠᱟᱱᱟ, ᱠᱚᱢ ᱫᱟᱢᱟᱜ ᱡᱤᱱᱤᱥᱤᱧ ᱡᱚᱢᱮᱜᱼᱟ᱾ ᱪᱮᱫᱟᱜ ᱥᱮ ᱟᱵᱚᱣᱟᱜ ᱥᱤᱪᱩᱭᱮᱥᱚᱱ ᱜᱮ ᱚᱱᱠᱟᱱᱟ, ᱟᱨ ᱱᱚᱰᱮᱱᱟᱜ ᱥᱤᱪᱩᱭᱮᱥᱚᱱ ᱜᱮ ᱚᱱᱠᱟᱱᱟ᱾ ᱤᱧ ᱱᱚᱰᱮ ᱩᱱᱟᱹᱜ ᱯᱩᱭᱥᱟᱹ ᱵᱟᱹᱧ ᱠᱷᱚᱨᱪᱟ ᱫᱟᱲᱮᱭᱟᱜᱼᱟ, ᱡᱟᱦᱟᱸ ᱞᱮᱠᱟ ᱟᱯᱮ ᱥᱤᱪᱩᱭᱮᱥᱚᱱ ᱨᱮ ᱢᱮᱱᱟᱜ ᱯᱮᱭᱟ᱾ ᱡᱚᱛᱚ ᱦᱚᱲ ᱚᱱᱟ ᱞᱟᱭᱤᱯᱷ ᱵᱟᱠᱚ ᱮᱯᱷᱳᱨᱰ ᱫᱟᱲᱮᱭᱟᱜᱼᱟ᱾ ᱵᱟᱴ ᱚᱱᱟ ᱵᱚᱫᱚᱞ ᱛᱮ ᱦᱚᱲ ᱪᱮᱫ ᱠᱚ ᱪᱤᱠᱟᱹᱭᱟ ᱟᱵᱚ ᱥᱟᱞᱟᱜ? ᱥᱚᱥ ᱡᱟᱭᱜᱟ ᱨᱮ ᱦᱟᱱᱮ ᱪᱮᱫ ᱠᱚᱸᱰᱟ ᱵᱤᱞᱤ ᱢᱮᱥᱟ ᱠᱟᱛᱮ ᱥᱚᱥ ᱠᱚ ᱵᱮᱱᱟᱣᱮᱜᱼᱟ᱾ ᱟᱹᱰᱤᱜᱟᱱ ᱡᱤᱱᱤᱥ ᱢᱮᱱᱟᱜᱼᱟ ᱰᱩᱯᱞᱤᱠᱮᱴ ᱡᱤᱱᱤᱥ ᱵᱟᱵᱚᱫ ᱛᱮ, ᱫᱷᱚᱨᱚᱧ ᱞᱟᱹᱭᱟ, ᱟᱹᱰᱤᱜᱟᱱ ᱡᱚᱛᱚ ᱡᱤᱱᱤᱥ ᱨᱮᱜᱮ ᱱᱤᱛᱚᱝ ᱰᱩᱯᱞᱤᱠᱮᱴ ᱢᱮᱱᱟᱜᱼᱟ᱾ ᱛᱚ I hope ᱟᱯᱮ ᱠᱤᱪᱷᱩ ᱜᱟᱱ ᱡᱤᱱᱤᱥ ᱯᱮ ᱥᱚᱢᱡᱷᱟᱹᱣ ᱠᱟᱱᱟ᱾ ᱟᱨ ᱪᱮᱫ ᱤᱧ ᱞᱟᱹᱭᱟ, ᱟᱨ ᱱᱚᱣᱟ ᱵᱷᱤᱰᱤᱭᱳ ᱵᱟᱠᱷᱨᱟ ᱡᱟᱦᱟᱸ ᱞᱮᱠᱟᱧ ᱞᱟᱹᱭ ᱠᱮᱜᱼᱟ, ᱵᱷᱤᱰᱤᱭᱳ ᱞᱟᱭᱤᱠ ᱧᱚᱜ ᱯᱮ, ᱥᱮᱭᱟᱨ ᱧᱚᱜ ᱯᱮ, ᱥᱟᱵᱥᱠᱨᱟᱭᱤᱵ ᱯᱮ ᱛᱤᱧ ᱪᱮᱱᱮᱞ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ What you say? ᱩᱱᱤ ᱢᱟ ᱡᱟᱹᱯᱤᱫ ᱠᱮᱜᱼᱟ᱾ Say you something, my subscriber. Our beautiful subscribers from ᱟᱹᱰᱤ India. ᱟᱹᱰᱤ, yes. Don't say English, say ᱟᱹᱰᱤ ᱟᱹᱰᱤ ᱥᱟᱨᱦᱟᱣ᱾ ᱦᱟᱨᱤᱭᱟᱛ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱹᱨᱭᱟᱹᱲ ᱟᱹᱰᱤ ᱥᱟᱨᱦᱟᱣ᱾ Not ᱦᱟᱹᱨᱭᱟᱹᱲ᱾ ᱟᱹᱰᱤ, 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 ᱟᱹᱰᱤ᱾ ᱟᱹᱰᱤ, ᱟᱹᱰᱤ ᱥᱟᱨᱦᱟᱣ ᱵᱷᱤᱰᱤᱭᱳ ᱧᱮᱞ ᱞᱟᱹᱜᱤᱫ ᱛᱮ᱾ ᱵᱷᱤᱰᱤᱭᱳ ᱧᱮᱞ ᱞᱟᱹᱜᱤᱫ ᱛᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ That's all right. Say love you all. Love you all. Bye. Okay.